ᱪᱚᱞᱚ ᱟᱹᱛᱩ ᱞᱟᱜᱮ ᱞᱟᱝ᱾ ᱥᱟᱱᱟᱢ ᱠᱚᱜᱮ ᱡᱚᱦᱟᱨ᱾ ᱟᱨ ᱡᱮᱢᱛᱤ ᱠᱟᱛᱷᱟ ᱦᱩᱭ ᱞᱮᱱᱟ, ᱮᱠᱡᱮᱠᱴ 7ᱴᱟ ᱨᱮᱜᱮ ᱦᱮᱡ ᱥᱮᱴᱮᱨ ᱟᱠᱟᱱᱟᱞᱤᱧ ᱱᱟᱦᱟᱜ᱾ ᱟᱨ ᱚᱠᱚᱭ ᱠᱚᱯᱮ ᱡᱩᱫᱤ ᱦᱤᱡᱩᱜ ᱠᱟᱱᱟ ᱯᱮ ᱞᱟᱭᱤᱵᱷ ᱨᱮ, ᱧᱮᱞᱮᱫ ᱞᱤᱧᱟ ᱯᱮ, ᱛᱚ ᱱᱤᱦᱟᱹᱛᱤ ᱪᱮᱴ ᱛᱟᱵᱚᱱ ᱯᱮ, ᱨᱚᱯᱚᱲᱟᱵᱚᱱ ᱟᱹᱰᱤ ᱫᱤᱱ ᱯᱚᱨᱮ᱾ ᱟᱨ ᱦᱤᱞᱟᱹᱜ ᱠᱟᱱᱟ, ᱚᱱᱟ ᱞᱟᱹᱜᱤᱫ ᱫᱚ ᱱᱩᱭ ᱠᱟᱨᱚᱱ, ᱱᱩᱭ, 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 ᱱᱩᱭ᱾ ᱦᱤᱞᱟᱹ ᱨᱮᱜᱮ ᱢᱮᱱᱟᱭᱟ᱾ ᱦᱳᱭ᱾ ᱟᱨ ᱪᱮᱫᱠᱟ ᱢᱮᱱᱟᱜ ᱯᱮᱭᱟ? ᱟᱥᱟᱭᱤᱧ ᱱᱟᱦᱟᱜ ᱵᱮᱥ ᱨᱮᱜᱮ ᱛᱟᱦᱮᱸ ᱠᱚᱜᱼᱟ ᱯᱮ᱾ ᱟᱹᱰᱤ ᱫᱤᱱ ᱯᱚᱨᱮ ᱦᱤᱡᱩᱜ ᱠᱟᱱᱟᱞᱤᱧ, ᱚᱞᱢᱳᱥᱴ ᱢᱤᱫ ᱥᱮᱨᱢᱟ, ᱢᱤᱫ ᱥᱮᱨᱢᱟ ᱯᱟᱨᱚᱢᱮᱱᱟ ᱵᱳᱫᱷᱚᱭ᱾ ᱩᱱᱤ ᱫᱚ ᱱᱟᱦᱟᱜ ᱤᱜᱱᱳᱨ ᱟᱯᱮ, ᱩᱱᱤ ᱛᱟᱞᱟ ᱛᱟᱞᱟ ᱱᱚᱝᱠᱟ ᱜᱮ ᱦᱮᱡ ᱠᱟᱛᱮ ᱱᱟᱦᱟᱜ ᱰᱤᱥᱴᱟᱨᱵ ᱞᱤᱧᱟᱭ ᱱᱟᱦᱟᱜ, ᱟᱨ ᱟᱯᱮ ᱦᱚᱸ ᱰᱤᱥᱴᱟᱨᱵ ᱯᱮᱭᱟ ᱱᱟᱦᱟᱜ᱾ ᱟᱨ ᱯᱟᱠᱷᱟᱯᱟᱠᱷᱤ ᱚᱞᱢᱳᱥᱴ ᱢᱤᱫ ᱥᱮᱨᱢᱟ ᱦᱩᱭᱮᱱᱟ ᱵᱟᱹᱞᱤᱧ ᱦᱮᱡ ᱟᱠᱟᱱᱟᱞᱤᱧ᱾ ᱛᱟᱞᱟ ᱨᱮᱢᱟ ᱛᱤᱱᱟᱹᱜ ᱞᱟᱥᱴ ᱵᱳᱫᱷᱚᱭ 50K ᱨᱮ ᱦᱮᱡ ᱞᱮᱱᱟᱞᱤᱧ ᱵᱳᱫᱷᱚᱭ, ᱞᱟᱥᱴ 50K ᱨᱮ ᱵᱟᱝ? ᱵᱟᱝ ᱩᱭᱦᱟᱹᱨ᱾ ᱮᱛᱚᱴᱟ ᱜᱮ ᱞᱮᱴ ᱠᱟᱛᱮ ᱦᱮᱡ ᱠᱟᱱᱟᱞᱤᱧ ᱡᱮ ᱟᱨ ᱵᱟᱹᱞᱤᱧ ᱟᱨ ᱵᱟᱹᱞᱤᱧ ᱩᱭᱦᱟᱹᱨᱮᱜᱼᱟ ᱞᱤᱧ᱾ ᱛᱟᱞᱟᱨᱮ ᱵᱟᱲᱟᱭ ᱜᱮᱭᱟ ᱯᱮ, ᱱᱩᱭ ᱠᱷᱟᱹᱛᱤᱨ ᱛᱮᱜᱮ ᱟᱹᱞᱤᱧᱟᱜ, ᱦᱟᱹᱱᱤ, ᱩᱱᱤ᱾ ᱱᱩᱭ ᱜᱮ ᱧᱮᱞ ᱛᱟᱵᱚᱱ ᱯᱮ᱾ ᱡᱚᱦᱟᱨ ᱢᱮ, ᱡᱚᱦᱟᱨ, ᱥᱟᱱᱟᱢ ᱠᱚᱜᱮ ᱡᱚᱦᱟᱨ, ᱡᱚᱦᱟᱨ, ᱱᱚᱝᱠᱟᱭ ᱢᱮ᱾ ᱮᱭ, ᱢᱳᱥᱴ ᱣᱮᱴᱮᱰ ᱟᱵᱚᱭᱤᱡ, ᱦᱚᱸ, ᱞᱚᱠᱥᱢᱤ ᱯᱨᱤᱭᱟ ᱢᱩᱨᱢᱩ᱾ ᱦᱮᱞᱳ᱾ ᱮᱭ, ᱢᱟᱢᱟ, ᱦᱟᱱᱛᱮ ᱠᱚᱭᱚᱜ ᱢᱮ, ᱠᱚᱭᱚᱜ ᱢᱮ᱾ ᱦᱟᱹᱱᱤ ᱠᱟᱹᱠᱤ, ᱠᱟᱹᱠᱤ ᱦᱮᱡ ᱟᱠᱟᱱᱟ, ᱧᱮᱞ ᱢᱮ᱾ ᱦᱩᱰᱤᱧ, ᱦᱩᱰᱤᱧ ᱠᱟᱹᱠᱤ᱾ ᱩᱱᱤ? ᱩᱱᱤ ᱟᱡᱟᱜ ᱵᱮᱥᱛᱚ ᱨᱮᱜᱮ ᱢᱮᱱᱟᱭᱟ᱾ ᱫᱮ, ᱟᱢ ᱤᱧ ᱴᱷᱮᱱ ᱦᱤᱡᱩᱜ ᱢᱮ᱾ ᱥᱟᱹᱜᱩᱱ ᱥᱤᱸᱜᱟᱹᱲ, ᱞᱚᱠᱥᱢᱤ ᱯᱨᱤᱭᱟ, ᱪᱮᱫᱠᱟ ᱢᱮᱱᱟᱜ ᱢᱮᱭᱟ? ᱧᱮᱞᱮᱜ ᱟᱢ ᱛᱚ ᱟᱹᱞᱤᱧᱟᱜ ᱚᱵᱚᱥᱛᱟ? ᱱᱩᱭ ᱱᱚᱣᱟ ᱫᱚ ᱵᱟᱝ᱾ ᱵᱟᱭ ᱨᱚᱲ ᱦᱚᱪᱚᱣᱟᱜ ᱞᱤᱧᱟ, ᱩᱱᱤ ᱟᱡ ᱛᱮᱜᱮ ᱠᱷᱟᱹᱞᱤ᱾ ᱩᱱᱤ ᱤᱧᱟᱹᱜ ᱪᱚᱥᱢᱟ ᱥᱟᱵᱟᱭ ᱱᱤᱛᱚᱜ᱾ ᱢᱤᱫᱴᱮᱱ ᱜᱮ ᱪᱚᱥᱢᱟ᱾ ᱫᱤᱫᱤ, ᱫᱤᱫᱤ᱾ ᱚ᱾ ᱵᱟᱥ, ᱦᱩᱭᱱᱟ? ᱦᱩᱭᱱᱟ? ᱡᱚᱛᱚ ᱦᱚᱲ ᱧᱮᱞᱮᱜᱼᱟ ᱠᱚ᱾ ᱞᱟᱭᱤᱵᱷ ᱧᱮᱞ ᱛᱟᱵᱚᱱ ᱯᱮ ᱱᱩᱭᱟᱜ ᱰᱷᱚᱝ᱾ ᱪᱮᱫᱟᱜ ᱟᱹᱞᱤᱧ ᱵᱷᱤᱰᱤᱭᱳ ᱠᱚ ᱵᱟᱹᱞᱤᱧ ᱵᱮᱱᱟᱣ ᱫᱟᱲᱮᱭᱟᱜ ᱠᱟᱱᱟᱞᱤᱧ ᱱᱩᱭ᱾ ᱡᱚᱛᱚ ᱦᱚᱲ ᱞᱟᱹᱭ ᱜᱮᱭᱟ ᱯᱮ ᱥᱮ ᱡᱮ ᱵᱷᱤᱰᱤᱭᱳ ᱪᱮᱫᱟᱜ ᱵᱟᱝ ᱦᱤᱡᱩᱜ ᱠᱟᱱᱟ, ᱪᱮᱫ ᱠᱷᱟᱹᱛᱤᱨ ᱵᱟᱯᱮ ᱟᱹᱜᱩᱭᱮᱜᱼᱟ? ᱱᱩᱭ ᱦᱩᱭᱩᱜ ᱠᱟᱱᱟ ᱠᱟᱨᱚᱱ᱾ ᱦᱟᱱᱮ, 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 ᱦᱟᱱᱮ᱾ ᱪᱮᱫ ᱪᱤᱠᱟᱹᱭ ᱵᱟᱭ ᱴᱷᱤᱠ ᱫᱟᱲᱮᱭᱟᱜ ᱠᱟᱱᱟᱭ᱾ ᱮᱠᱫᱚᱢ ᱵᱮᱥ ᱨᱮᱜᱮ ᱢᱮᱱᱟᱜ ᱞᱮᱭᱟ᱾ ᱡᱷᱚᱛᱚ ᱛᱮᱜᱮ ᱢᱮᱱᱟᱜ ᱞᱮᱭᱟ ᱵᱮᱥ ᱨᱮᱜᱮ᱾ ᱢᱟᱢᱟ ᱠᱟᱹᱴᱤᱡ ᱨᱚᱯᱚᱲ ᱦᱚᱪᱚ ᱠᱚᱢ᱾ ᱟᱹᱞᱤᱧ ᱡᱩᱫᱤ ᱴᱷᱤᱠ ᱥᱮ ᱵᱟᱹᱞᱤᱧ ᱨᱚᱲ ᱫᱟᱲᱮᱭᱟᱜ ᱠᱟᱱᱟᱞᱤᱧ, ᱤᱠᱟᱹ ᱠᱟᱹᱞᱤᱧ ᱯᱮ᱾ ᱱᱩᱭ, ᱱᱩᱭ, ᱩᱱᱤ, ᱩᱱᱤ, ᱩᱱᱤ᱾ ᱟᱢ ᱜᱮ ᱵᱟᱠᱷᱟᱱ ᱨᱚᱲ ᱢᱮ᱾ ᱦᱳᱭ᱾ ᱞᱟᱹᱭ ᱢᱮ, ᱥᱟᱹᱜᱩᱱ ᱥᱤᱸᱜᱟᱹᱲ᱾ ᱦᱳᱭ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱞᱟᱹᱭ ᱢᱮ, ᱞᱟᱹᱭ ᱢᱮ᱾ ᱞᱟᱹᱭ ᱢᱮ᱾ ᱟᱫᱚ ᱞᱚᱠᱥᱢᱤ ᱯᱨᱤᱭᱟ, ᱟᱢᱟᱜ ᱯᱚᱨᱤᱠᱠᱷᱟ ᱪᱟᱵᱟᱭᱮᱱ ᱛᱟᱢᱟ ᱥᱮ ᱢᱮᱱᱟᱜ ᱛᱟᱢᱟ? ᱵᱳᱨᱰ ᱮᱠᱡᱟᱢ ᱛᱟᱦᱮᱸ ᱞᱮᱱᱟ ᱵᱳᱫᱷᱚᱭ, ᱟᱨ ᱢᱟ ᱵᱟᱵᱚᱱ ᱨᱚᱯᱚᱲ ᱟᱠᱟᱱᱟ ᱟᱹᱰᱤ ᱫᱤᱱ ᱠᱷᱚᱱ᱾ ᱦᱮᱞᱳ ᱡᱚᱛᱚ ᱠᱚᱜᱮ᱾ ᱦᱮᱞᱳ᱾ ᱱᱚᱣᱟ ᱠᱚ ᱢᱮᱥᱮᱡᱽ ᱦᱤᱡᱩᱜ ᱠᱟᱱᱟ ᱟᱹᱰᱤ ᱫᱤᱱ ᱯᱚᱨᱮ ᱜᱮ, ᱞᱟᱭᱤᱵᱷ ᱨᱮ ᱪᱮᱫ ᱵᱟᱝ ᱵᱩᱡᱷᱟᱹᱜ ᱠᱟᱱᱟ᱾ ᱠᱤᱥᱠᱩ 206, ᱦᱮᱞᱳ᱾ ᱦᱮᱞᱳ᱾ ᱫᱮᱣᱜᱤ ᱵᱞᱚᱜᱥ ᱵᱤᱴᱤ, ᱦᱳᱭ, ᱱᱩᱭ ᱜᱮ ᱟᱹᱞᱤᱧ ᱛᱮᱦᱮᱧ ᱫᱚ ᱱᱟᱜ ᱦᱮᱡ ᱢᱟ ᱦᱮᱡ ᱮᱱᱟᱞᱤᱧ, ᱠᱤᱱᱛᱩ ᱦᱤᱲᱤᱧ ᱞᱮᱭᱟ ᱞᱤᱧ ᱡᱮ ᱱᱩᱭ ᱱᱟᱦᱟᱜ ᱵᱟᱭ ᱟᱲᱟᱜ ᱞᱤᱧᱟ᱾ ᱟᱨ ᱦᱟᱹᱱᱤ, ᱩᱱᱤ ᱟᱡᱟᱜ ᱵᱮᱥᱛᱚ ᱨᱮᱜᱮ ᱢᱮᱱᱟᱭᱟ᱾ ᱪᱮᱫ ᱪᱤᱠᱟᱹᱭ ᱵᱟᱭ ᱴᱷᱤᱠ ᱫᱟᱲᱮᱭᱟᱜ ᱠᱟᱱᱟ᱾ ᱠᱤᱭᱩᱴᱤ ᱯᱟᱭ ᱟᱭᱱᱚᱢ ᱵᱤᱴᱤ, ᱦᱳᱭ, ᱩᱱᱤ ᱟᱭᱱᱚᱢ ᱵᱤᱴᱤ᱾ ᱮᱠᱫᱚᱢ ᱠᱤᱭᱩᱴᱤ ᱯᱟᱭ᱾ ᱟᱪᱪᱷᱟ, ᱟᱪᱪᱷᱟ, ᱯᱷᱟᱭᱱᱟᱞ ᱮᱠᱡᱟᱢ ᱵᱟᱝ ᱪᱟᱵᱟ ᱟᱠᱟᱱᱟ᱾ ᱟᱪᱪᱷᱟ, ᱟᱪᱪᱷᱟ᱾ ᱟᱪᱪᱷᱟ᱾ ᱛᱟᱦᱞᱮ ᱱᱮᱠᱥᱴ ᱤᱭᱟᱨ ᱵᱚᱫᱷᱮ, ᱛᱟᱦᱞᱮ 2026 ᱨᱮ ᱵᱚᱫᱷᱮ ᱯᱷᱟᱭᱱᱟᱞ ᱤᱭᱟᱨ ᱮᱠᱡᱟᱢ ᱢᱮᱱᱟᱜᱼᱟ ᱵᱚᱫᱷᱮ᱾ ᱨᱚᱧᱡᱤᱛᱟ ᱴᱩᱰᱩ, ᱦᱟᱭ ᱫᱤᱫᱤ᱾ ᱦᱮᱞᱳ᱾ ᱠᱤᱥᱠᱩ, ᱚᱠᱟᱨᱮ ᱢᱮᱱᱟᱜ ᱯᱮᱭᱟ? ᱟᱹᱞᱤᱧ ᱫᱚ ᱨᱩᱢ ᱵᱷᱤᱛᱨᱤ ᱨᱮᱜᱮ ᱱᱤᱛᱚᱜ, ᱱᱚᱰᱮ ᱵᱟᱞᱮᱥᱚᱨ ᱨᱮᱜᱮ ᱱᱟᱦᱟᱜ, ᱴᱟᱣᱩᱱ ᱨᱮᱜᱮ ᱱᱟᱦᱟᱜ ᱢᱮᱱᱟᱜ ᱞᱤᱧᱟ᱾ ᱟᱨ ᱟᱹᱰᱤ ᱜᱮ ᱢᱤᱥᱮᱫ ᱯᱮ ᱛᱟᱦᱮᱱᱚᱜ ᱤᱧ᱾ ᱦᱳᱭ, ᱟᱢᱟᱜ ᱠᱚᱢᱮᱱᱴ ᱯᱨᱟᱭ ᱛᱚ ᱧᱮᱞ ᱜᱮᱭᱟᱞᱤᱧ, ᱠᱤᱱᱛᱩ ᱱᱩᱜᱼᱩ ᱠᱷᱟᱹᱛᱤᱨ ᱛᱮᱜᱮ ᱠᱚᱢᱮᱱᱴ ᱦᱚᱸ ᱢᱟᱱᱮ ᱟᱹᱞᱤᱧ ᱥᱮᱛᱟᱜ ᱯᱟᱭᱟᱨ ᱨᱮ ᱢᱟᱲᱟᱝ ᱫᱚ ᱰᱤᱭᱩᱴᱤ ᱛᱟᱦᱮᱸ ᱞᱮᱱᱟ, ᱦᱚᱲᱟᱜ ᱠᱚ ᱠᱚᱢᱮᱱᱴ ᱯᱟᱲᱦᱟᱣ ᱵᱟᱲᱟ ᱠᱟᱛᱮᱫ, ᱨᱤᱯᱞᱟᱭ ᱠᱟᱛᱮᱫ, ᱤᱧ ᱠᱟᱹᱢᱤ ᱥᱮᱱ ᱚᱰᱚᱠᱚᱜ ᱜᱤᱧ, ᱱᱩᱭ ᱠᱟᱹᱢᱤ ᱜᱮ ᱠᱚᱨᱟᱣ ᱜᱮᱭᱟ᱾ ᱟᱨ ᱦᱟᱹᱱᱤ, ᱦᱟᱹᱱᱤ᱾ ᱱᱚᱣᱟ ᱫᱚ ᱥᱮᱛᱟᱜ ᱯᱟᱭᱟᱨ ᱠᱷᱚᱱ ᱜᱮ᱾ ᱟᱪᱪᱷᱟ, ᱟᱪᱪᱷᱟ, ᱟᱪᱪᱷᱟ᱾ ᱚ, ᱵᱟᱝᱟ, ᱩᱱᱠᱩ ᱫᱚ ᱪᱮᱫ ᱦᱚᱸ ᱵᱟᱝ ᱢᱮᱛᱟᱭ ᱠᱚ, ᱩᱱᱠᱩ ᱫᱚ ᱪᱮᱫ ᱦᱚᱸ ᱵᱟᱝ ᱢᱮᱛᱟᱭ ᱠᱚ᱾ ᱮᱭ, ᱠᱷᱟᱹᱞᱤ, ᱠᱷᱟᱹᱞᱤ, ᱠᱷᱟᱹᱞᱤ᱾ ᱠᱷᱟᱹᱞᱤ, ᱠᱷᱟᱹᱞᱤ᱾ ᱟᱹᱲᱤᱥ ᱜᱚᱫ ᱮᱱᱟᱭ, ᱟᱹᱲᱤᱥ ᱜᱚᱫ ᱮᱱᱟᱭ ᱡᱮ ᱪᱮᱫ ᱮᱱᱟᱭ ᱤᱧᱟᱹᱜ ᱧᱩᱛᱩᱢ ᱨᱮ ᱦᱟᱱᱟ ᱯᱟ ᱦᱟᱹᱱᱤ᱾ ᱟᱪᱪᱷᱟ, ᱟᱢ ᱫᱚ ᱤᱧ ᱴᱷᱮᱱ ᱦᱤᱡᱩᱜ ᱢᱮ᱾ ᱫᱩ᱾ ᱟᱪᱪᱷᱟ᱾ ᱱᱚᱣᱟ ᱥᱟᱵ᱾ ᱟᱪᱪᱷᱟ, ᱦᱟᱭ᱾ ᱟᱡ ᱵᱟᱵᱟ ᱴᱷᱮᱱ ᱜᱮ ᱪᱟᱞᱟᱜᱼᱟᱭ, ᱤᱧ ᱴᱷᱮᱱ ᱱᱤᱛᱚᱜ ᱫᱚ ᱵᱟᱭ ᱦᱤᱡᱩᱜ ᱠᱟᱱᱟᱭ᱾ ᱦᱮᱸ᱾ ᱥᱟᱱᱛᱤ? ᱦᱮᱸ᱾ ᱦᱩᱭ ᱠᱟᱱᱟ? ᱴᱩᱯ, ᱴᱩᱯ, ᱴᱩᱯ᱾ ᱛᱟᱨᱯᱚᱨᱮ? ᱟᱨ ᱫᱟᱫᱟ ᱟᱨ ᱦᱤᱞᱤ ᱪᱮᱫ ᱞᱮᱠᱟ ᱢᱮᱱᱟᱜ ᱯᱮᱭᱟ? ᱯᱩᱨᱟᱹ ᱵᱮᱥ ᱜᱮ, ᱱᱟᱯᱟᱭ ᱨᱮᱜᱮ ᱡᱷᱚᱛᱚ ᱦᱚᱲ ᱛᱮ᱾ ᱪᱟᱸᱫᱚ ᱵᱚᱸᱜᱟ ᱟᱥᱤᱨᱵᱟᱫᱽ, ᱪᱟᱸᱫᱚ ᱵᱚᱸᱜᱟ ᱟᱥᱤᱨᱵᱟᱫᱽ ᱛᱮ ᱵᱮᱥ ᱨᱮᱜᱮ ᱢᱮᱱᱟᱜ ᱞᱮᱭᱟ ᱡᱷᱚᱛᱚ ᱦᱚᱲ ᱛᱮ᱾ ᱦᱮᱸ, ᱠᱩᱱᱤᱠᱟ ᱱᱟ? ᱪᱮᱫ ᱚᱱᱟ? ᱠᱩᱱᱤ, ᱠᱩᱱᱤ᱾ ᱤᱧ ᱢᱟᱱᱮ, ᱮᱠ ᱛᱚ ᱪᱚᱥᱢᱟ ᱦᱚᱨᱚᱜ ᱟᱠᱟᱫᱟᱹᱧ, ᱦᱤᱞᱟᱹᱧ ᱠᱟᱱᱟ, ᱟᱨ ᱛᱚ ᱦᱩᱰᱤᱧ ᱦᱩᱰᱤᱧ ᱦᱚᱲ᱾ ᱦᱟᱯᱮ, ᱦᱟᱯᱮ, ᱢᱟᱢᱟ, ᱦᱟᱯᱮ, ᱦᱟᱯᱮ, ᱜᱩᱰ ᱤᱵᱷᱤᱱᱤᱝ᱾ ᱛᱟᱨᱯᱚᱨᱮ ᱦᱚᱪᱪᱷᱮ ᱪᱮᱫ ᱠᱟᱱᱟ? ᱤᱭᱟᱹ, ᱵᱟᱝ ᱵᱮᱨ ᱠᱟᱜ, ᱢᱮᱫ ᱠᱷᱟᱨᱟᱯ ᱮᱱ ᱛᱤᱧᱟ ᱥᱮ ᱪᱮᱫ? ᱮ ᱫᱤᱫᱤ ᱟᱨ ᱫᱤᱫᱤ, ᱟᱹᱵᱤᱱ ᱫᱚ ᱚᱠᱟ ᱫᱤᱥᱚᱢ ᱠᱷᱚᱱ? ᱟᱹᱞᱤᱧ ᱫᱚ ᱩᱲᱤᱥᱥᱟ᱾ ᱵᱤᱞᱟᱹᱛ ᱫᱤᱥᱚᱢ᱾ ᱩᱲᱤᱥᱥᱟ ᱵᱟᱞᱮᱥᱚᱨ, ᱵᱤᱞᱟᱹᱛ ᱫᱤᱥᱚᱢ᱾ ᱱᱚᱛᱮ ᱞᱟᱹᱭ ᱜᱮᱭᱟ ᱠᱚ᱾ ᱟᱨ ᱢᱚᱭᱩᱨᱵᱷᱚᱸᱡᱽ ᱫᱚ ᱵᱷᱚᱸᱡᱽ ᱫᱤᱥᱚᱢ᱾ ᱵᱷᱚᱸᱡᱽ ᱫᱤᱥᱚᱢ, ᱟᱪᱪᱷᱟ᱾ ᱱᱤᱢᱟᱭ ᱥᱚᱨᱮᱱ, ᱦᱮᱞᱳ᱾ ᱦᱮᱞᱳ, ᱡᱚᱛᱚ ᱠᱚᱜᱮ ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱛᱮ᱾ ᱦᱳᱭ᱾ ᱟᱨ ᱱᱩᱭ ᱜᱮ ᱮᱠᱪᱩᱭᱮᱞᱤ ᱪᱮᱫ ᱞᱟᱹᱭᱟᱞᱤᱧ, ᱦᱳᱭ, ᱩᱱᱤ ᱞᱚᱠᱥᱢᱤ ᱯᱨᱤᱭᱟ ᱢᱮᱛᱟᱭ ᱠᱟᱱ ᱛᱟᱦᱮᱱᱟᱞᱤᱧ, ᱢᱟᱱᱮ ᱵᱷᱤᱰᱤᱭᱳ ᱠᱚ ᱡᱮ ᱵᱟᱹᱞᱤᱧ ᱟᱹᱜᱩᱭᱮᱫ ᱛᱟᱦᱮᱱᱟᱞᱤᱧ, ᱛᱟᱺᱜᱤ ᱨᱮ ᱛᱟᱦᱮᱱ ᱜᱮᱭᱟ ᱯᱮ ᱯᱨᱟᱭ ᱛᱚ᱾ ᱤᱧ ᱫᱚ ᱵᱟᱝᱞᱟᱫᱮᱥ ᱠᱷᱚᱱ, ᱡᱚᱛᱚ ᱠᱚᱜᱮ ᱡᱚᱦᱟᱨ, ᱢᱚᱱᱮᱨ ᱠᱮᱱᱵᱷᱟᱥ ᱵᱟᱝᱞᱟᱫᱮᱥ ᱠᱷᱚᱱ ᱡᱚᱦᱟᱨ᱾ ᱟᱭᱱᱚᱢ ᱵᱤᱴᱤᱭᱟ ᱵᱟᱨᱛᱷᱰᱮ ᱵᱞᱚᱜ᱾ ᱦᱳᱭ, ᱚᱱᱟ ᱦᱚᱸ ᱦᱤᱡᱩᱜᱼᱟ᱾ ᱱᱩᱭ ᱱᱚᱜᱼᱚᱭ ᱱᱚᱝᱠᱟ, ᱩᱱᱤ ᱫᱮᱠᱷᱟ ᱠᱚ, ᱫᱮᱠᱷᱟ ᱠᱚ᱾ ᱩᱱᱤ ᱵᱤᱠᱤᱛ ᱵᱤᱠᱤᱛ ᱨᱮᱜᱮ ᱢᱮᱱᱟᱭᱟ᱾ ᱩᱱᱤ ᱢᱟᱱᱮ ᱯᱤᱥ ᱨᱮ ᱡᱮ ᱠᱟᱹᱴᱤᱡ ᱪᱩᱞᱩᱝ ᱥᱮᱛᱟᱜ ᱯᱟᱭᱟᱨ ᱠᱷᱚᱱ, ᱥᱮᱛᱟᱜ 5ᱴᱟ ᱠᱷᱚᱱ ᱯᱩᱨᱟᱹ ᱵᱮᱨᱮᱫ ᱞᱮᱠᱷᱟᱱ ᱜᱮ ᱱᱩᱭᱟᱜ ᱚᱱᱠᱟ ᱜᱮ ᱪᱟᱹᱞᱩᱜ ᱜᱮ ᱛᱟᱭᱟ᱾ ᱟᱨ ᱟᱹᱞᱤᱧᱟᱜ ᱯᱷᱟᱥᱴ ᱯᱨᱟᱭᱳᱨᱤᱴᱤ ᱛᱟᱦᱮᱸ ᱞᱮᱱᱟ ᱡᱮ ᱱᱩᱭ ᱥᱟᱞᱟᱜ ᱜᱮ ᱴᱟᱭᱤᱢ ᱠᱟᱴᱟᱭᱟᱞᱤᱧ᱾ ᱵᱷᱤᱰᱤᱭᱳ ᱯᱷᱤᱰᱤᱭᱳ ᱫᱚ ᱵᱚᱨᱚᱝ ᱠᱟᱹᱴᱤᱡ ᱪᱩᱞᱩᱝ ᱵᱨᱮᱠᱚᱜ ᱠᱷᱟᱱ ᱵᱨᱮᱠᱚᱜ ᱢᱟ᱾ ᱮᱛᱚᱴᱟ ᱜᱮ ᱵᱨᱮᱠ ᱩᱛᱟᱹᱨᱚᱜ ᱠᱟᱱᱟ᱾ ᱦᱳᱭ᱾ ᱟᱨ ᱠᱟᱯᱨᱟ ᱦᱟᱸᱥᱫᱟ, ᱦᱮᱞᱳ᱾ ᱦᱮᱞᱳ᱾ ᱛᱟᱨᱯᱚᱨᱮ ᱥᱮᱛᱟᱜ ᱠᱷᱚᱱ ᱪᱟᱞᱟᱣ ᱞᱮᱠᱷᱟᱱ, ᱟᱨ ᱛᱟᱨᱯᱚᱨᱮ ᱪᱚᱸᱫᱟ ᱦᱚᱸ ᱱᱮᱛᱟᱨ ᱫᱤᱱ ᱚᱱᱠᱟ ᱦᱚᱸ ᱵᱟᱝ ᱜᱟᱱᱚᱜ ᱠᱟᱱᱟ ᱢᱟᱲᱟᱝ ᱞᱮᱠᱟ᱾ ᱡᱮᱢᱛᱤ ᱫᱟᱲᱮᱭᱟᱜ ᱠᱟᱱᱟᱭ ᱩᱱᱤ ᱪᱚᱸᱫᱟ ᱵᱟᱥᱟᱝ ᱠᱟᱛᱮᱫ ᱜᱮ ᱠᱷᱟᱹᱞᱤ ᱡᱚᱥᱴ ᱡᱚᱢ ᱵᱟᱧᱪᱟᱣ ᱞᱟᱹᱜᱤᱫ ᱡᱚᱢᱮᱜᱼᱟ ᱞᱤᱧ᱾ ᱢᱟᱢᱟ᱾ ᱩᱱᱤ ᱫᱚ ᱛᱟᱦᱮᱱᱚᱜ᱾ ᱚᱠᱟᱛᱮ, ᱚᱠᱟᱛᱮ? ᱚᱠᱟᱛᱮ? ᱚᱠᱟᱛᱮ, ᱚᱠᱟᱛᱮ? ᱟᱬᱜᱚᱱᱟᱢ? ᱩᱱᱤ ᱯᱩᱨᱟᱹ ᱵᱮᱥᱛᱚ ᱨᱮᱜᱮ ᱢᱮᱱᱟᱭᱟ᱾ ᱟᱨ ᱦᱳᱭ, ᱟᱢᱜᱮ ᱠᱚᱱᱴᱤᱱᱤᱭᱩ ᱦᱟᱛᱟᱲ ᱢᱮ᱾ ᱦᱳᱭ᱾ ᱟᱨ ᱟᱹᱰᱤ ᱫᱤᱱ ᱯᱚᱨᱮ ᱦᱤᱡᱩᱜ ᱠᱟᱱᱟᱞᱤᱧ ᱛᱚ, ᱯᱟᱠᱷᱟᱯᱟᱠᱷᱤ ᱢᱤᱫ ᱥᱮᱨᱢᱟ, ᱵᱟᱨ ᱥᱮᱨᱢᱟ ᱦᱩᱭᱱᱟ, ᱛᱚ ᱟᱹᱞᱤᱧ ᱦᱚᱸ ᱱᱟᱣᱟ ᱱᱟᱣᱟ ᱜᱮ ᱯᱷᱤᱞᱮᱜᱼᱟ ᱞᱤᱧ ᱞᱟᱭᱤᱵᱷ ᱨᱮ᱾ ᱛᱚ ᱡᱩᱫᱤ ᱪᱮᱫ ᱠᱚ ᱵᱷᱩᱞ ᱵᱷᱟᱞᱚᱜ ᱠᱟᱱᱟ ᱠᱤ ᱵᱳᱨᱤᱝᱚᱜ ᱠᱟᱱᱟ ᱯᱮ, ᱟᱞᱚᱯᱮ ᱟᱹᱲᱤᱥᱚᱜᱼᱟ᱾ ᱟᱨ ᱢᱟᱱᱮ ᱪᱮᱫ ᱞᱟᱹᱭ ᱜᱮᱭᱟ ᱠᱚ, ᱢᱤᱫᱴᱤᱡ ᱯᱨᱮᱠᱴᱤᱥ ᱵᱟᱹᱜᱤ ᱪᱟᱵᱟ ᱟᱠᱟᱱᱟ, ᱟᱫᱚᱛ ᱵᱟᱹᱜᱤ ᱪᱟᱵᱟ ᱟᱠᱟᱱᱟ ᱞᱟᱭᱤᱵᱷ ᱨᱮ ᱦᱤᱡᱩᱜ ᱞᱟᱹᱜᱤᱫ᱾ ᱟᱨ ᱛᱟᱞᱟ ᱨᱮᱢᱟ ᱢᱤᱫ ᱦᱚᱲ ᱮᱱᱴᱟᱨᱴᱮᱱᱢᱮᱱᱴ ᱞᱟᱹᱜᱤᱫ ᱢᱮᱱᱟᱭ ᱜᱮᱭᱟ ᱩᱱᱤ᱾ ᱟᱨ ᱨᱩᱢ ᱠᱚᱫᱚ ᱦᱟᱸᱜ ᱟᱞᱚᱯᱮ ᱥᱟᱵᱟ, ᱱᱩᱭ ᱠᱷᱟᱹᱛᱤᱨ ᱛᱮ ᱟᱹᱞᱤᱧ ᱵᱟᱹᱞᱤᱧ ᱥᱟᱡᱟᱣ ᱫᱟᱲᱮᱭᱟᱜ ᱠᱟᱱᱟ᱾ ᱤᱧ ᱢᱟ ᱴᱳᱴᱟᱞᱤ ᱵᱟᱝ ᱠᱚᱨᱟᱣ ᱫᱟᱲᱮᱭᱟᱜ ᱠᱟᱹᱱᱟᱹᱧ᱾ ᱱᱩᱭ ᱦᱚᱸ, ᱩᱱᱤ ᱦᱚᱸ᱾ ᱵᱟᱝᱟ, ᱟᱢᱟᱜ ᱧᱩᱛᱩᱢ ᱨᱮ ᱪᱮᱫ ᱦᱚᱸ ᱵᱟᱹᱞᱤᱧ ᱞᱟᱹᱭᱟ᱾ ᱞᱚᱠᱥᱢᱤ ᱨᱟᱱᱤ ᱦᱮᱢᱵᱨᱚᱢ, ᱦᱮᱞᱳ ᱫᱟᱫᱟ ᱦᱤᱞᱤ, ᱦᱮᱞᱳ, ᱡᱚᱦᱟᱨ ᱜᱮ᱾ ᱪᱮᱠᱟ ᱢᱮᱱᱟᱜ ᱯᱮᱭᱟ? ᱦᱳᱭ᱾ ᱟᱨ ᱟᱨ ᱚᱠᱚᱭᱟᱜ ᱵᱟᱝ ᱥᱠᱤᱯ ᱟᱠᱟᱱᱟ ᱛᱚ? ᱟᱨ ᱪᱮᱫ ᱞᱟᱹᱭ ᱨᱮᱱᱟᱜ ᱪᱮᱫ ᱦᱚᱸ ᱚᱱᱠᱟ ᱵᱟᱝᱟ, ᱪᱮᱫᱟᱜ ᱯᱩᱨᱟᱹᱯᱩᱨᱤ ᱡᱩᱫᱤ ᱠᱚᱱᱴᱤᱱᱤᱭᱩ ᱚᱠᱚᱭ ᱞᱟᱭᱤᱵᱷ ᱧᱮᱞᱟ ᱯᱮ, ᱩᱱᱤ ᱟᱨᱚ ᱚᱱᱟᱨᱮ ᱵᱳᱨᱤᱝᱚᱜᱼᱟ ᱯᱮ᱾ ᱛᱚ ᱡᱮᱛᱮ ᱱᱟᱦᱟᱜ ᱛᱟᱭᱱᱚᱢ ᱛᱮ ᱱᱚᱣᱟ ᱱᱟᱦᱟᱜ ᱥᱴᱨᱤᱢᱤᱝ ᱨᱮ ᱪᱟᱹᱞᱩᱜᱼᱟ᱾ ᱛᱚ ᱚᱱᱠᱟ ᱪᱮᱫ ᱦᱚᱸ ᱵᱟᱝᱟ, ᱟᱹᱰᱤ ᱟᱹᱰᱤ ᱥᱟᱨᱦᱟᱣ᱾ ᱟᱹᱰᱤ ᱫᱤᱱ ᱯᱚᱨᱮ ᱟᱹᱞᱤᱧ ᱦᱚᱸ ᱦᱮᱡ ᱟᱠᱟᱱᱟᱞᱤᱧ᱾ ᱟᱯᱮ ᱠᱚᱣᱟᱜ ᱱᱚᱝᱠᱟ ᱜᱮ ᱥᱚᱨᱮᱥ ᱫᱩᱞᱟᱹᱲ, ᱪᱮᱫ ᱞᱟᱹᱭ ᱜᱮᱭᱟ ᱠᱚ, ᱮᱢ ᱠᱷᱟᱹᱛᱤᱨ ᱛᱮᱜᱮ, ᱮᱢ ᱤᱫᱤᱭᱮᱫᱼᱟ ᱯᱮ, ᱚᱱᱟ ᱠᱷᱟᱹᱛᱤᱨ ᱛᱮᱜᱮ ᱟᱹᱞᱤᱧ ᱟᱹᱰᱤ, ᱢᱟᱱᱮ ᱪᱮᱫ ᱞᱟᱹᱭ ᱜᱮᱭᱟ ᱠᱚ, ᱴᱟᱭᱤᱢ, ᱢᱟᱱᱮ ᱟᱹᱞᱤᱧᱟᱜ ᱥᱴᱳᱨᱤ ᱚᱠᱚᱭ ᱵᱟᱰᱟᱭ ᱜᱮᱭᱟ, ᱵᱟᱰᱟᱭ ᱜᱮᱭᱟ, ᱵᱟᱠᱷᱟᱱ ᱟᱹᱞᱤᱧ ᱟᱹᱰᱤ, ᱪᱮᱫ ᱞᱟᱹᱭ ᱜᱮᱭᱟ ᱠᱚ, ᱟᱹᱰᱤ, ᱢᱟᱱᱮ ᱪᱮᱫ ᱞᱟᱹᱭ ᱜᱮᱭᱟ ᱠᱚ, ᱴᱟᱭᱤᱢ ᱵᱟᱹᱞᱤᱧ ᱧᱟᱢ ᱜᱮᱭᱟᱞᱤᱧ᱾ ᱱᱚᱜᱼᱚᱭ ᱱᱩᱭᱟ ᱵᱟᱨᱛᱷᱰᱮ ᱵᱞᱚᱜ ᱱᱤᱛ ᱫᱷᱟᱹᱵᱤᱡ ᱮᱰᱤᱴ ᱪᱮᱫ, ᱟᱹᱞᱤᱧ ᱱᱤᱛ ᱫᱷᱟᱹᱵᱤᱡ ᱯᱷᱟᱭᱤᱞ ᱜᱮ ᱟᱹᱣᱨᱤ ᱴᱨᱟᱱᱥᱯᱷᱟᱨᱚᱜᱼᱟ᱾ ᱛᱚ ᱛᱟᱯᱚᱨᱮ ᱟᱪᱪᱷᱟ, ᱚᱱᱟ ᱵᱮᱝᱜᱚᱞᱤ ᱫᱚ ᱚᱞ ᱟᱠᱟᱱ, ᱯᱟᱲᱦᱟᱜ ᱢᱮ, ᱯᱟᱲᱦᱟᱣ ᱢᱮᱥᱮ᱾ ᱩᱢᱮᱥᱣᱚᱨ ᱢᱩᱨᱢᱩ, ᱡᱚᱦᱟᱨ ᱜᱮ, ᱟᱹᱵᱤᱱᱟᱜ ᱟᱹᱛᱩ ᱫᱤᱥᱚᱢ ᱫᱚ? ᱟᱹᱞᱤᱧ ᱫᱚ ᱞᱟᱹᱭ ᱠᱮᱫ ᱫᱚᱞᱤᱧ, ᱵᱟᱞᱮᱥᱚᱨ᱾ ᱵᱟᱞᱮᱥᱚᱨ, ᱟᱹᱛᱩ ᱫᱤᱥᱚᱢ ᱫᱚ ᱟᱨ ᱵᱷᱤᱛᱤᱨ ᱥᱮᱱ᱾ ᱪᱮᱫ ᱚᱞ ᱟᱠᱟᱱᱟ? ᱟᱢᱟᱨ ᱥᱟᱶᱛᱟᱞ ᱵᱷᱟᱥᱟ᱾ শুনলেই কেন? আমার সাঁওতাল ভাষা শুনলেই কেন জানি অনেক ভালো লাগে। আচ্ছা। আমি যেখানে চাকরি করি সবাই মুসলিম, কারোর সাথে ᱦᱚᱲ ᱵᱷᱟᱥᱟয় কথা বলতে পারি না। ᱦᱮᱸ, ᱱᱚᱣᱟ ᱤᱧ ᱮᱠᱥᱯᱤᱨᱤᱭᱮᱱᱥ ᱟᱠᱟᱫ ᱤᱧ᱾ ᱤᱧ ᱦᱟᱱᱛᱮ ᱨᱮ ᱟᱱᱫᱷᱨᱟ ᱯᱨᱚᱫᱮᱥ ᱨᱮ ᱛᱟᱦᱮᱱ ᱞᱤᱧ, ᱟᱱᱫᱷᱨᱟ ᱵᱚᱰᱟᱨ ᱨᱮ ᱛᱟᱦᱮᱱ ᱞᱤᱧ, ᱛᱚ ᱤᱧ ᱚᱱᱟ ᱮᱠᱥᱯᱤᱨᱤᱭᱮᱱᱥ ᱟᱠᱟᱫᱟᱹᱧ ᱡᱮ ᱟᱹᱰᱤ ᱡᱟᱞᱟ, ᱢᱟᱱᱮ ᱦᱚᱲ ᱨᱚᱲ ᱠᱚ ᱭᱟ ᱛᱚ ᱛᱮᱞᱩᱜᱩ ᱵᱟᱠᱷᱟᱱ ᱫᱤᱠᱩ᱾ শুভজিৎ, আর দাদা জোহার গে, জোহার গে, সুনীল বেসরা, বুনু কেমন আছে? একদম ভালো আছে, একদম ভালো আছে। ᱞᱚᱠᱥᱢᱤᱯᱨᱤᱭᱟ, ᱤᱧ ᱛᱤᱱᱟᱹᱜ ᱫᱤᱱ ᱠᱷᱚᱱ ᱞᱟᱭᱤᱵᱷ ᱞᱟᱹᱜᱤᱫ ᱣᱮᱴ ᱤᱧ ᱛᱟᱦᱮᱱᱟ᱾ ᱦᱳᱭ, ᱚᱱᱟ ᱫᱚ ᱟᱹᱞᱤᱧ ᱯᱟᱨᱴᱤᱠᱩᱞᱟᱨᱞᱤ ᱱᱩᱭ ᱫᱚ ᱢᱮᱛᱟ ᱠᱟᱫᱤᱧ ᱡᱮ ᱦᱳᱭ, ᱱᱩᱭ ᱫᱚ ᱯᱟᱨᱴᱤᱠᱩᱞᱟᱨᱞᱤ ᱛᱟᱺᱜᱤ ᱨᱮ ᱛᱟᱦᱮᱱ ᱜᱮᱭᱟᱭ᱾ ᱟᱫᱚ ᱪᱮᱫ ᱵᱚᱱ ᱪᱤᱠᱟᱹᱭᱟ, ᱱᱚᱜᱼᱚᱭ ᱦᱟᱹᱱᱤ ᱩᱱᱤ ᱜᱮ ᱪᱮᱫ ᱞᱟᱹᱭ ᱜᱮᱭᱟ ᱠᱚ? ᱱᱤᱛᱚᱜ ᱜᱮ ᱛᱟᱦᱮᱸ ᱞᱮᱱᱟ ᱱᱚᱰᱮ ᱵᱮᱰ ᱨᱮ, ᱱᱤᱛᱚᱜ ᱜᱮ ᱪᱟᱞᱟᱣᱮᱱᱟ ᱞᱟᱛᱟᱨ ᱛᱮ᱾ ᱢᱟᱱᱮ ᱩᱱᱤ ᱢᱤᱫᱴᱟᱝ ᱡᱟᱭᱜᱟ ᱨᱮ ᱥᱛᱷᱤᱨ ᱵᱟᱝ ᱛᱟᱦᱮᱱ ᱠᱟᱱᱟ᱾ ᱛᱚ ᱚᱱᱟ ᱴᱟᱭᱤᱢ ᱨᱮ ᱩᱱᱤ ᱦᱚᱸ ᱦᱩᱰᱤᱧ ᱛᱟᱦᱮᱸ ᱞᱮᱱᱟᱭ, ᱛᱚ ᱦᱩᱨᱤ ᱵᱟᱲᱟᱭᱮᱫ ᱛᱟᱦᱮᱱᱟᱭ᱾ ᱛᱚ ᱚᱱᱟ ᱠᱷᱟᱹᱛᱤᱨ ᱛᱮ ᱵᱷᱟᱹᱵᱤ ᱠᱮᱜᱼᱟ ᱞᱤᱧ ᱡᱮ ᱵᱟᱝᱟ, ᱱᱤᱛᱚᱜ ᱠᱟᱹᱴᱤᱡ ᱪᱩᱞᱩᱝ ᱥᱮᱬᱟ ᱞᱮᱜᱮ, ᱟᱨᱟᱢ ᱥᱮ ᱦᱤᱡᱩᱜ ᱟᱹᱞᱤᱧ᱾ ᱠᱤᱱᱛᱩ ᱧᱮᱞ ᱠᱮᱜᱼᱟ ᱞᱤᱧ ᱱᱤᱛᱚᱜ ᱟᱨᱦᱚᱸ ᱡᱟᱹᱥᱛᱤ ᱵᱚᱫᱢᱟᱥᱚᱜ ᱠᱟᱱᱟ, ᱚᱱᱟ ᱴᱟᱭᱤᱢ ᱨᱮ ᱦᱮᱡ ᱞᱮᱠᱷᱟᱱ ᱟᱨᱦᱚᱸ ᱟᱹᱰᱤ ᱪᱚᱨᱚᱠ ᱠᱚᱜᱼᱟ᱾ ᱟᱫᱚ ᱫᱮᱨᱟᱭ ᱛᱚᱱᱫᱩᱨᱩᱥᱛᱟᱭ᱾ ᱟᱨ ᱚᱠᱚᱭ ᱠᱚ ᱪᱮᱫ ᱠᱚ ᱡᱩᱫᱤ ᱠᱩᱠᱞᱤ ᱨᱮᱱᱟᱜ ᱛᱟᱦᱮᱸ ᱠᱚᱜᱼᱟ, ᱟᱯᱮ ᱠᱩᱠᱞᱤ ᱫᱟᱲᱮᱭᱟᱜᱼᱟ ᱯᱮ, ᱚᱱᱟ ᱠᱷᱟᱹᱛᱤᱨ ᱛᱮᱜᱮ ᱞᱟᱭᱤᱵᱷ ᱛᱮ ᱦᱮᱡ ᱟᱠᱟᱱᱟᱞᱤᱧ᱾ ᱟᱨ ᱡᱩᱫᱤ ᱦᱚᱸ ᱟᱹᱞᱤᱧ ᱞᱟᱭᱤᱵᱷ ᱱᱚᱣᱟ ᱵᱚᱱᱫ ᱯᱚᱨᱮ ᱦᱚᱸ ᱡᱩᱫᱤ ᱱᱚᱣᱟ ᱞᱟᱭᱤᱵᱷ ᱚᱠᱚᱭ ᱠᱚ ᱧᱮᱞᱮᱜᱼᱟ ᱯᱮ, ᱛᱚ ᱠᱚᱢᱮᱱᱴ ᱵᱚᱠᱥ ᱨᱮ ᱞᱟᱹᱭ ᱫᱟᱲᱮᱭᱟᱜᱼᱟ ᱯᱮ, ᱠᱚᱢᱮᱱᱴ ᱫᱟᱲᱮᱭᱟᱜᱼᱟ ᱯᱮ, ᱪᱮᱫ ᱠᱚ ᱡᱩᱫᱤ ᱠᱩᱠᱞᱤ ᱛᱟᱦᱮᱸ ᱠᱚᱜᱼᱟ, ᱟᱹᱞᱤᱧ ᱚᱱᱟᱨᱮ ᱨᱤᱯᱞᱟᱭ ᱦᱚᱸ ᱮᱢ ᱫᱟᱲᱮᱭᱟᱜᱼᱟ ᱞᱤᱧ᱾ ᱫᱤᱯᱟᱞᱤ ᱴᱩᱰᱩ, ᱦᱮᱸ ᱫᱟᱫᱟ ᱦᱤᱞᱤ, ᱢᱟᱞᱫᱟ ᱠᱷᱚᱱ ᱡᱚᱦᱟᱨ, ᱡᱚᱦᱟᱨ᱾ ᱢᱟᱞᱫᱟ ᱢᱟᱱᱮ, ᱢᱟᱞᱫᱟ ᱢᱟᱱᱮ? ᱚᱱᱟ ᱫᱚ ᱦᱟᱱᱛᱮ ᱨᱮ, ᱵᱟᱸᱠᱩᱲᱟ ᱥᱮᱱ᱾ ᱵᱟᱸᱠᱩᱲᱟ ᱥᱮᱱ ᱵᱟ? ᱵᱟᱸᱠᱩᱲᱟ᱾ ᱞᱚᱠᱥᱢᱤ ᱦᱟᱸᱥᱫᱟ, hey Didi and Jiju, I am seeing you both after many years and now Biti is in front of everyone. Yes. Almost 1.5 year, if I am not wrong. Lakshmi ᱦᱟᱸᱥᱫᱟ, ᱪᱮᱫ ᱞᱮᱠᱟ ᱢᱮᱱᱟᱜ ᱢᱮᱭᱟ? ᱥᱩᱱᱤᱞ ᱵᱮᱥᱨᱟ, তোমার আমার ফেভারিট কাপল, সারা জীবন তোমার এরকম ভালো থেকো আর অনেক আগে যাও। Thank you. Thank you. আমিও মালদা থেকে। ও আচ্ছা, আচ্ছা, আচ্ছা। ᱢᱟᱞᱫᱟ ᱛᱮ ᱩᱞ, ᱢᱟᱞᱫᱟ ᱩᱞ ᱯᱷᱮᱢᱟᱥ ᱜᱮ᱾ ᱚ ᱦᱚ ᱦᱚ ᱦᱚ᱾ ᱞᱚᱠᱥᱢᱤ ᱯᱨᱤᱭᱟ ᱵᱟᱹᱵᱩ, ᱪᱮᱫ ᱦᱚᱸ ᱵᱟᱝ, ᱟᱭᱱᱚᱢ ᱵᱤᱴᱤ ᱥᱟᱞᱟᱜ ᱠᱣᱟᱞᱤᱴᱤ ᱴᱟᱭᱤᱢ ᱥᱯᱮᱱᱰ ᱵᱤᱱ, ᱪᱮᱫᱟᱜ ᱥᱮ ᱟᱡ ᱱᱤᱛᱚᱜ ᱫᱚ ᱠᱳᱢᱯᱟᱱᱤ ᱫᱚᱨᱠᱟᱨ᱾ ᱮᱠᱫᱚᱢ, ᱮᱠᱫᱚᱢ᱾ ᱦᱳᱭ᱾ ᱟᱹᱞᱤᱧ ᱚᱱᱟ ᱜᱤᱫᱽᱨᱟᱹ ᱦᱩᱭ ᱞᱟᱦᱟ ᱠᱷᱚᱱ ᱜᱮ ᱯᱨᱟᱭᱳᱨᱤᱴᱤ ᱫᱚᱦᱚ ᱟᱠᱟᱫ ᱞᱤᱧ ᱡᱮ ᱟᱜᱮ ᱜᱤᱫᱽᱨᱟᱹ, ᱛᱟᱨᱯᱚᱨᱮ ᱟᱨ ᱡᱟᱦᱟᱸ ᱠᱤᱪᱷᱩ᱾ ᱛᱚ ᱩᱱᱤᱭᱟᱜ ᱥᱚᱫᱟᱵᱮᱲᱮ ᱯᱨᱟᱭᱳᱨᱤᱴᱤ ᱩᱱᱤ ᱢᱟᱲᱟᱝ ᱜᱮ ᱫᱚᱦᱚᱭ ᱜᱮᱭᱟᱞᱤᱧ᱾ ᱟᱨ ᱢᱟᱱᱮ ᱤᱧ ᱠᱷᱮᱞ ᱪᱷᱩᱴᱟᱹᱣ ᱠᱟᱱᱟ᱾ ᱵᱟᱝ, ᱵᱟᱝ, ᱤᱱᱟᱹ ᱦᱚᱸ ᱯᱨᱟᱭᱳᱨᱤᱴᱤ ᱫᱚ ᱵᱟᱝᱟ᱾ ᱟᱨ ᱢᱚᱱᱮᱨ ᱠᱟᱱᱵᱷᱟᱥ᱾ মনের ক্যানভাস, দাদা, দিদি, বাংলাদেশে বাড়িতে আসো। ᱱᱤᱛᱚᱜ ᱯᱟᱥᱯᱳᱨᱴ ᱜᱮ ᱟᱹᱣᱨᱤ ᱵᱮᱱᱟᱣᱟᱞᱤᱧ᱾ ᱛᱚ ᱵᱟᱝᱟ, ᱟᱹᱞᱤᱧ ᱯᱟᱥᱯᱳᱨᱴ ᱟᱜᱮ ᱵᱮᱱᱟᱣ ᱞᱟᱹᱜᱤᱫ ᱞᱤᱧ, ᱵᱟᱹᱭ ᱵᱟᱹᱭ ᱛᱮ ᱫᱟᱬᱟ ᱦᱩᱭᱩᱜᱼᱟ᱾ ᱱᱩᱭ ᱜᱮ ᱵᱤᱴᱤ ᱜᱮ ᱦᱩᱰᱤᱧ, ᱢᱟᱱᱮ ᱵᱤᱴᱤ ᱢᱟ ᱦᱩᱰᱤᱧ ᱜᱮᱭᱟᱭ ᱥᱮ᱾ ᱛᱚ ᱤᱧᱟᱹᱜ ᱨᱚᱲ ᱨᱮᱫᱚ ᱱᱟᱜ ᱠᱟᱹᱴᱤᱡ ᱪᱩᱞᱩᱝ ᱮᱯᱚᱴ ᱥᱮᱯᱚᱴ ᱧᱟᱢᱟ ᱯᱮ᱾ ᱯᱨᱚᱢᱤᱲᱟ ᱦᱮᱢᱵᱨᱚᱢ ᱥᱮᱰ ᱦᱟᱭ᱾ ᱦᱮᱞᱳ᱾ ᱱᱤᱨᱢᱟᱞ ᱢᱩᱨᱢᱩ, ᱡᱚᱦᱟᱨ ᱜᱮ ᱫᱟᱫᱟ᱾ ᱡᱚᱦᱟᱨ ᱜᱮ᱾ ᱩᱢᱮᱥᱣᱚᱨ ᱢᱩᱨᱢᱩ, thank you. Welcome. Rupa kitchen. Rupa kitchen. ᱛᱟᱨᱯᱚᱨᱮ ᱵᱚᱨᱱᱟᱞᱤ᱾ ᱦᱳᱭ, ᱨᱩᱯᱟ ᱠᱤᱪᱮᱱ ᱵᱚᱫᱷᱮ ᱟᱹᱰᱤ ᱢᱟᱲᱟᱝ ᱠᱷᱚᱱ ᱜᱮ ᱠᱚᱢᱮᱱᱴ ᱮᱫ ᱛᱟᱦᱮᱱᱟᱭ, if I am not wrong. ᱱᱮᱛᱟᱨ ᱫᱤᱱ ᱵᱚᱫᱷᱮ ᱨᱩᱯᱟ ᱠᱤᱪᱮᱱ, ᱡᱩᱫᱤ ᱤᱧ ᱦᱤᱲᱤᱧᱮᱜ ᱤᱧ, ᱱᱟᱣᱟ ᱱᱟᱣᱟ᱾ ᱵᱚᱨᱱᱟᱞᱤ ᱵᱟᱥᱠᱮ, ᱟᱭᱱᱚᱢ ᱵᱤᱴᱤ so cute, thank you. Cute ᱡᱮᱢᱛᱤ ᱵᱚᱫᱢᱟᱥ ᱦᱚᱸ ᱚᱱᱠᱟ᱾ ᱞᱚᱠᱥᱢᱤ ᱦᱟᱸᱥᱫᱟ, ᱟᱹᱰᱤ ᱨᱟᱹᱥᱠᱟᱹ ᱜᱮ ᱵᱩᱡᱷᱟᱹᱣ ᱤᱧ ᱵᱤᱴᱤ ᱦᱚᱸ ᱧᱮᱞ ᱠᱟᱛᱮ, ᱮᱱᱰ ᱩᱯᱷ, ᱵᱤᱴᱤᱭᱟᱜ ᱢᱚᱥᱛᱤ ᱢᱟ᱾ ᱩᱱᱤ ᱟᱡᱟᱜ ᱫᱩᱱᱤᱭᱟᱹ ᱨᱮ, ᱟᱡᱟᱜ ᱢᱚᱥᱛᱤ ᱨᱮ᱾ ᱦᱳᱭ, ᱨᱩᱯᱟ ᱠᱤᱪᱮᱱ, ᱴᱷᱤᱠ᱾ ᱪᱮᱫᱟᱜ ᱱᱚᱣᱟ ᱤᱧ ᱨᱤᱯᱞᱟᱭ ᱜᱤᱧ ᱛᱚ ᱠᱚᱢᱮᱱᱴ, ᱯᱨᱟᱭ ᱛᱚ ᱤᱧ ᱠᱚᱢᱮᱱᱴ ᱨᱤᱯᱞᱟᱭ ᱜᱤᱧ ᱛᱚ ᱧᱩᱛᱩᱢ ᱩᱭᱦᱟᱹᱨ ᱫᱚᱦᱚ ᱠᱟᱜ ᱜᱤᱧ᱾ ᱯᱩᱥᱯᱚᱞᱚᱛᱟ ᱦᱟᱸᱥᱫᱟ, ᱡᱚᱦᱟᱨ ᱜᱮ ᱫᱟᱫᱟ ᱦᱤᱞᱤ, ᱡᱚᱦᱟᱨ ᱜᱮ, ᱡᱚᱦᱟᱨ ᱜᱮ᱾ ᱥᱚᱦᱨᱟᱭ ᱪᱮᱫ ᱞᱮᱠᱟ ᱵᱤᱱ ᱢᱟᱱᱟᱣ ᱠᱮᱜᱼᱟ? ᱥᱚᱦᱨᱟᱭ ᱢᱟ ᱮᱠᱪᱩᱭᱮᱞᱤ ᱟᱹᱞᱤᱧ ᱡᱮᱛᱮ ᱟᱹᱛᱩ ᱨᱮ ᱪᱟᱞᱟᱣ ᱞᱮᱱᱟᱞᱤᱧ, ᱢᱤᱫᱴᱤᱡ ᱫᱷᱟᱨᱮ ᱟᱹᱛᱩ ᱨᱮᱜᱮ ᱦᱩᱭᱩᱜ ᱫᱚ ᱦᱩᱭᱩᱜ ᱠᱟᱱ ᱛᱟᱦᱮᱱᱮ, ᱠᱤᱱᱛᱩ ᱚᱱᱟ ᱴᱟᱭᱤᱢ ᱨᱮᱜᱮ ᱚᱱᱟ ᱵᱟᱛᱭᱟ ᱛᱟᱦᱮᱸ ᱞᱮᱱᱟ, ᱥᱟᱭᱠᱞᱳᱱ᱾ ᱛᱚ ᱟᱫᱚ ᱵᱤᱴᱤ ᱤᱫᱤ ᱠᱟᱛᱮ ᱵᱟᱹᱞᱤᱧ ᱪᱟᱞᱟᱣ ᱞᱮᱱᱟᱞᱤᱧ᱾ ᱟᱹᱰᱤᱜᱟᱱ ᱡᱚᱛᱚ ᱚᱲᱟᱜ ᱦᱚᱲ ᱠᱚ ᱛᱚ ᱪᱟᱞᱟᱣ ᱞᱮᱱᱟ ᱠᱚ, ᱟᱫᱚ ᱟᱹᱞᱤᱧ ᱦᱩᱰᱤᱧ ᱜᱤᱫᱽᱨᱟᱹ ᱤᱫᱤ ᱠᱟᱛᱮ ᱫᱚ ᱚᱱᱟ ᱵᱟᱹᱞᱤᱧ ᱪᱟᱞᱟᱣ ᱞᱮᱱᱟᱞᱤᱧ᱾ ᱟᱨ ᱟᱞᱮᱭᱟᱜ ᱫᱚ ᱱᱟᱦᱟᱜ ᱢᱮᱱᱟᱜᱼᱟ, ᱫᱮᱠᱷᱤ, ᱱᱤᱛ ᱫᱷᱟᱹᱵᱤᱡ ᱪᱮᱫ ᱦᱚᱸ ᱟᱹᱣᱨᱤ ᱯᱞᱟᱱᱤᱝ ᱟᱹᱞᱤᱧ᱾ ᱡᱟ ᱪᱷᱩᱴᱤ ᱯᱷᱩᱴᱤ ᱠᱚ ᱪᱟᱵᱟ ᱟᱠᱟᱱᱟ, ᱡᱚᱥᱴ ᱠᱟᱹᱢᱤ ᱞᱟᱸᱜᱟ ᱠᱟᱛᱮ ᱜᱮ ᱦᱮᱡ ᱟᱠᱟᱱᱟᱹᱧ ᱟᱨ ᱱᱤᱛ ᱫᱷᱟᱹᱵᱤᱡ ᱟᱹᱣᱨᱤ ᱰᱤᱥᱟᱭᱤᱰᱚᱜᱼᱟ᱾ ᱴᱟᱴᱠᱟ ᱦᱚᱲ ᱱᱚᱰᱮ ᱜᱮ ᱥᱩᱨ ᱨᱮᱜᱮ ᱛᱚ ᱱᱟᱦᱟᱜ ᱪᱟᱞᱟᱣ ᱦᱚᱸ ᱫᱟᱲᱮᱭᱟᱜᱼᱟ ᱞᱤᱧ᱾ ᱟᱨ ᱟᱢᱟᱜ ᱥᱚᱦᱨᱟᱭ ᱫᱚ ᱟᱯᱮ ᱟᱹᱛᱩ ᱨᱮᱫᱚ ᱥᱚᱦᱨᱟᱭ ᱦᱩᱭ ᱠᱮᱜᱼᱟ ᱠᱚ ᱥᱮ ᱵᱟᱝᱟ, ᱞᱚᱠᱥᱤ ᱯᱨᱤᱭᱟ? ᱟᱨ ᱨᱤᱛᱩᱯᱚᱨᱱᱟ ᱢᱟᱱᱰᱤ, ᱡᱚᱦᱟᱨ ᱜᱮ ᱫᱤᱫᱤ᱾ ᱡᱚᱦᱟᱨ ᱜᱮ᱾ ᱩᱱᱤ ᱫᱚ ᱠᱷᱟᱹᱞᱤ ᱫᱤᱫᱤ ᱜᱮ᱾ ᱦᱚ, ᱡᱚᱦᱟᱨ ᱜᱮ᱾ ᱡᱚᱦᱟᱨ ᱜᱮ, ᱟᱢ ᱦᱚᱸ ᱠᱚ ᱨᱟᱠᱟᱵ ᱢᱮ᱾ ᱡᱚᱦᱟᱨ ᱜᱮ᱾ ᱢᱟᱢᱟ, ᱢᱟᱢᱟ, ᱪᱮᱫ? ᱳ᱾ ᱠᱷᱮᱞᱮᱜᱼᱟᱭ ᱩᱱᱤ ᱫᱚ᱾ ᱛᱟᱦᱮᱱ ᱡᱟᱦᱩ, ᱠᱷᱟᱱ ᱜᱮᱛᱚ ᱟᱞᱚᱢ ᱦᱳᱭ, ᱰᱤᱥᱴᱟᱵᱮᱭᱟ᱾ ᱱᱤᱛᱚᱜ ᱵᱟᱭ ᱰᱤᱥᱴᱟᱵᱮᱫ ᱞᱤᱧᱟ, ᱵᱟᱠᱷᱟᱱ ᱢᱳᱵᱟᱭᱤᱞ ᱵᱟᱭ ᱜᱷᱟᱱᱴᱟ ᱦᱚᱪᱚ ᱟᱹᱞᱤᱧᱟ᱾ ᱢᱚᱢᱛᱟ ᱠᱩᱢᱟᱨᱤ, ᱦᱮᱞᱳ᱾ ᱦᱮᱞᱳ᱾ रूपा किचन, आप दोनों बहुत अच्छे कपल हो। Thank you. Thank you. Thanks for the compliment. ᱚᱱᱟᱜᱮ, मतलब, हम दोनों वही मतलब, कॉम्प्लीमेंट के लिए बहुत, मतलब, मेंटेन करके चलना पड़ता है, नहीं तो ᱵᱤᱴᱤ ᱪᱮᱫ ᱮ ᱪᱤᱠᱟᱹᱭᱮᱫᱟ? ᱵᱤᱴᱤ? ᱵᱤᱴᱤ? ᱵᱤᱴᱤ ᱟᱡᱟᱜ ᱫᱩᱱᱤᱭᱟᱹ ᱨᱮ ᱠᱷᱮᱞᱮᱜᱼᱟᱭ᱾ ᱦᱳᱭ, ᱛᱮᱦᱮᱧ ᱟᱹᱰᱤ ᱫᱤᱱ ᱯᱚᱨᱮ ᱵᱟᱭ ᱰᱤᱥᱴᱟᱵᱮᱫ ᱞᱤᱧᱟᱭ᱾ ᱮᱠᱞᱟ ᱮᱠᱞᱟ ᱵᱟᱠᱷᱟᱱ ᱪᱟᱞᱟᱣ ᱠᱟᱛᱮ ᱦᱳᱭ᱾ ᱠᱷᱮᱞᱮᱜᱼᱟᱭ᱾ ᱵᱟᱦᱟᱨᱟᱱᱤ ᱢᱟᱹᱡᱷᱤ, ᱦᱟᱭ᱾ ᱦᱮᱞᱳ᱾ ᱱᱤᱨᱢᱚᱞᱟ ᱢᱩᱨᱢᱩ, ᱫᱟᱫᱟ, ᱟᱹᱞᱤᱧᱟᱜ ᱵᱷᱤᱰᱤᱭᱳ ᱥᱚᱝ ᱥᱴᱩᱰᱤᱭᱳ ᱵᱷᱟᱨᱥᱚᱱ ᱦᱮᱡ ᱟᱠᱟᱱᱟ, ᱧᱮᱞ ᱵᱤᱱ ᱵᱩᱨᱩ ᱡᱷᱟᱨᱱᱟ ᱤᱭᱩᱴᱩᱵᱽ ᱪᱮᱱᱮᱞ ᱨᱮ᱾ ᱵᱩᱨᱩ ᱡᱷᱟᱨᱱᱟ, ᱵᱩᱨᱩ ᱡᱷᱟᱨᱱᱟ᱾ ᱡᱷᱟᱨᱱᱟ ᱤᱭᱩᱴᱩᱵᱽ ᱴᱷᱤᱠ ᱜᱮᱭᱟ, ᱱᱚᱣᱟ ᱞᱟᱭᱤᱵᱷ ᱪᱟᱵᱟ ᱯᱚᱨᱮ ᱢᱤᱫ ᱡᱟᱠᱷᱟ ᱱᱤᱦᱟᱹᱛᱤ ᱪᱟᱞᱟᱣ ᱠᱟᱛᱮ ᱦᱤᱡᱩᱜ ᱟᱹᱞᱤᱧ᱾ ᱟᱨ ᱢᱚᱢᱛᱟ ᱠᱩᱢᱟᱨᱤ, आप लोग कैसे हैं? एकदम हम लोग बढ़िया हैं, तुम कैसे हो? ᱢᱟᱨᱟᱝ ᱵᱩᱨᱩ, ᱟᱯᱮ ᱟᱹᱛᱩ ᱫᱚ ᱚᱠᱟᱨᱮ? ᱟᱹᱛᱩ ᱫᱚ ᱞᱟᱹᱭ ᱞᱮᱠᱷᱟᱱ ᱱᱚᱰᱮ ᱵᱚᱨᱚᱲᱟ, ᱱᱚᱛᱮ ᱵᱟᱞᱤᱭᱟᱯᱟᱲ ᱥᱮᱱ, ᱚᱠᱚᱭ ᱠᱚ ᱵᱟᱲᱟᱭ ᱜᱮᱭᱟ ᱯᱮ ᱥᱮ ᱵᱟᱝᱟ, ᱵᱟᱞᱤᱭᱟᱯᱟᱲ ᱥᱮᱱ, ᱵᱟᱞᱤᱭᱟᱯᱟᱲ ᱦᱚᱨ ᱨᱮ᱾ ᱟᱨ ᱞᱚᱠᱥᱢᱤ ᱯᱨᱤᱭᱟ, ᱥᱚᱨᱴᱥ ᱨᱮ ᱫᱤᱫᱤᱭᱟᱜ ᱰᱮᱱᱥ ᱯᱩᱨᱟᱹ ᱢᱚᱥᱛ᱾ ᱦᱳᱭ, ᱤᱧ ᱟᱨ ᱵᱟᱝ ᱫᱟᱲᱮᱭᱟᱜ ᱠᱟᱹᱱᱟᱹᱧ, ᱤᱧ ᱫᱚ ᱚᱱᱟ ᱠᱷᱟᱹᱛᱤᱨ ᱛᱤ ᱨᱟᱠᱟᱵ ᱟᱠᱟᱹᱧ᱾ ᱟᱨ ᱩᱱᱠᱩ ᱜᱮ ᱠᱚᱨᱟᱣ ᱦᱚᱪᱚᱭᱮᱫ ᱠᱤᱱᱟᱹᱧ, ᱤᱧ ᱞᱟᱹᱜᱤᱫ ᱟᱹᱵᱤᱱ ᱜᱮ ᱠᱚᱨᱟᱣ ᱵᱤᱱ, ᱵᱟᱠᱷᱟᱱ ᱤᱧ ᱜᱮ ᱩᱱᱠᱩ ᱫᱚ ᱤᱧ ᱠᱚᱨᱟᱣ ᱥᱟᱱᱟᱧ ᱠᱟᱱᱟ ᱠᱚ᱾ ᱮᱠᱪᱩᱭᱮᱞᱤ ᱛᱟᱞᱟ ᱛᱟᱞᱟ ᱨᱮ ᱦᱮᱡ ᱜᱮᱭᱟ ᱠᱚ ᱡᱮ, ᱡᱮ ᱤᱧᱟᱹᱜ ᱦᱚᱸ ᱯᱟᱸᱡᱟᱭ ᱜᱮᱭᱟ ᱠᱚ, ᱟᱢᱟᱜ ᱜᱮ ᱥᱚᱵ ᱛᱷᱮᱠᱮ ᱵᱮᱥ ᱦᱩᱭᱩᱜ ᱜᱮᱭᱟ᱾ ᱠᱤᱱᱛᱩ ᱟᱨ ᱚᱱᱟ ᱫᱟᱲᱮ ᱵᱟᱹᱱᱩᱜ, ᱦᱟᱲᱟᱢ ᱤᱫᱤᱭᱮᱱᱟᱹᱧ ᱥᱮ, ᱚᱱᱟ ᱩᱵ ᱠᱚ ᱵᱤᱞᱤ ᱤᱫᱤᱭᱮᱱ ᱛᱤᱧᱟ, ᱧᱮᱞᱮᱫᱼᱟ ᱯᱮ ᱥᱮ ᱵᱟᱝᱟ? ᱱᱩᱭ ᱜᱟᱯᱟ ᱠᱟᱞᱟᱨ ᱞᱟᱜᱟᱣᱟᱹᱧ, ᱟᱞᱚᱢ ᱴᱮᱱᱥᱚᱱᱚᱜᱼᱟ᱾ ᱦᱳᱭ᱾ आप लोग ᱵᱟᱝᱟ, ᱩᱱᱤ ᱥᱚᱨᱴᱥ ᱵᱷᱤᱰᱤᱭᱳ ᱞᱟᱹᱭ ᱠᱮᱜᱼᱟ ᱥᱮ, ᱚᱱᱟ ᱥᱚᱨᱴᱥ ᱵᱷᱤᱰᱤᱭᱳ ᱞᱟᱹᱜᱤᱫ ᱦᱚᱸ, ᱢᱟᱱᱮ, ᱟᱹᱞᱤᱧ ᱢᱟᱱᱮ, ᱢᱤᱫ ᱦᱟᱯᱛᱟ ᱜᱟᱱ ᱛᱟᱦᱮᱸ ᱞᱮᱱᱟᱞᱤᱧ, ᱠᱤᱱᱛᱩ ᱟᱹᱛᱩ ᱨᱮ ᱤᱱᱟᱹᱝ ᱵᱤᱡᱤ ᱡᱮ, ᱵᱮᱥᱛᱚ ᱡᱮ, ᱢᱟᱱᱮ, ᱵᱟᱝ ᱜᱟᱱᱚᱜ ᱠᱟᱱ ᱛᱟᱦᱮᱸᱫ᱾ ᱚᱱᱟ 1 ᱜᱷᱚᱱᱴᱟ ᱞᱟᱹᱜᱤᱫ ᱵᱟᱦᱟᱨ ᱥᱮᱱ ᱠᱟᱛᱮ, ᱦᱳᱭ, ᱤᱧ ᱟᱨ ᱩᱱᱤ ᱢᱚᱱᱳ ᱜᱮ ᱵᱮᱱᱟᱣ ᱠᱮᱜᱼᱟ ᱞᱤᱧ ᱦᱟᱸᱜ᱾ ᱩᱱᱤ ᱢᱟ ᱵᱟᱭ ᱵᱮᱱᱟᱣ ᱟᱠᱟᱫ᱾ ᱤᱧ ᱫᱚ ᱠᱮᱢᱮᱨᱟᱢᱮᱱ᱾ ममता कुमारी, आप लोग तरफ से सोहराय हुआ कि नहीं? होने वाला है। संडे। Coming Sunday. KCM, cute পরীক্ষা। কি করছে? ওহো, কি করছে? আচ্ছা, আচ্ছা, আচ্ছা। কিউট পরি খেলা করছে। ममता कुमारी, अभी आप लोग कहाँ रहते हैं? हम लोग बालेश्वर में रहते हैं। ସି ହେମ୍ବ୍ରମ୍, ମୁଁ ଆପଣ ଦୁଇ ଜଣଙ୍କୁ ବାଲେଶ୍ୱରରେ ଦେଖିଛି। ଆରେ ବାପରେ, thank you. ଦେଖା ହେଇଛି, କଥା ହେଇଥାନ୍ତ। ᱢᱟᱱᱮ, ᱟᱯᱮ ᱡᱩᱫᱤ ᱚᱠᱟ ᱠᱚᱨᱮ ᱧᱮᱞᱮᱫ ᱞᱤᱧᱟ ᱯᱮ, ᱟᱹᱞᱤᱧ ᱥᱚᱫᱟᱵᱮᱲᱮ ᱱᱮᱦᱚᱨᱮᱫ ᱯᱮᱭᱟᱞᱤᱧ, ᱦᱮᱡ ᱠᱟᱛᱮ ᱨᱚᱯᱚᱲ ᱯᱮ᱾ ᱟᱹᱞᱤᱧ ᱟᱨᱚ ᱵᱮᱥ ᱵᱩᱡᱷᱟᱹᱣᱟᱞᱤᱧ, ᱯᱷᱤᱰᱵᱮᱠ ᱠᱚ ᱦᱟᱛᱟᱭᱟᱞᱤᱧ ᱡᱮ ᱟᱹᱞᱤᱧᱟᱜ ᱵᱷᱤᱰᱤᱭᱳ ᱪᱮᱫᱠᱟ ᱛᱟᱦᱮᱱ ᱠᱟᱱᱟ, ᱚᱠᱟᱨᱮ ᱟᱹᱞᱤᱧᱟᱜ ᱞᱮᱠ ᱛᱟᱦᱮᱱ ᱠᱟᱱᱟ, ᱢᱟᱱᱮ ᱟᱹᱞᱤᱧ ᱤᱢᱯᱨᱳᱵᱷᱟᱭᱤᱡᱽ ᱫᱟᱲᱮᱭᱟᱜᱼᱟ ᱞᱤᱧ᱾ ᱛᱚ ᱫᱮᱠᱷᱟᱜ ᱠᱟᱱᱟ ᱯᱮ ᱡᱩᱫᱤ, ᱟᱞᱚᱯᱮ ᱞᱟᱡᱟᱜᱼᱟ, ᱟᱞᱚᱯᱮ ᱵᱷᱟᱹᱵᱤᱭᱟ ᱡᱮ ᱟᱹᱞᱤᱧ ᱫᱚ ᱱᱟᱦᱟᱜ ᱵᱟᱹᱞᱤᱧ ᱨᱚᱯᱚᱲᱟᱞᱤᱧ᱾ ᱧᱮᱞ ᱠᱟᱛᱮ ᱯᱞᱤᱡᱽ ᱠᱚᱢᱮᱱᱴ ᱵᱤᱱ᱾ ᱳᱠᱮ᱾ ᱚᱱᱟ ᱚᱠᱟᱴᱟᱜ ᱢᱟᱥᱮ? ᱵᱩᱨᱩ ᱡᱷᱟᱨᱱᱟ ᱤᱭᱩᱴᱩᱵᱽ ᱪᱮᱱᱮᱞ᱾ ᱵᱩᱨᱩ ᱡᱷᱟᱨᱱᱟ ᱤᱭᱩᱴᱩᱵᱽ ᱪᱮᱱᱮᱞ, ᱴᱷᱤᱠ ᱜᱮᱭᱟ᱾ ᱟᱨ ᱚᱠᱟᱭᱮᱱᱟ? ᱞᱚᱠᱥᱢᱤ ᱯᱨᱤᱭᱟ, ᱡᱤᱡᱩᱣᱟᱜ ᱦᱚᱸ ᱢᱚᱥᱛ᱾ ᱦᱳᱭ, ᱤᱧᱟᱹᱜ ᱰᱮᱱᱥ, ᱤᱧᱟᱹᱜ ᱫᱚ ᱦᱩᱭᱩᱜ ᱠᱟᱱᱟ ᱯᱨᱚᱥᱮᱥᱚᱱ ᱰᱮᱱᱥ᱾ ᱢᱚᱦᱮᱥᱣᱚᱨ ᱦᱟᱸᱥᱫᱟ, ᱚᱲᱟᱜ ᱫᱚ ᱚᱠᱟᱨᱮ ᱫᱟᱫᱟ ᱦᱤᱞᱤ? ᱵᱟᱞᱮᱥᱚᱨ ᱵᱚᱥᱛᱟ, ᱵᱚᱥᱛᱟ ᱵᱟᱞᱤᱭᱟᱯᱟᱲ ᱦᱚᱨ ᱨᱮ, ᱚᱱᱟ ᱫᱷᱟᱨᱮ ᱵᱚᱨᱚᱰᱟ᱾ ᱵᱤᱥᱣᱡᱤᱛ ᱦᱟᱸᱥᱫᱟ, ᱡᱚᱦᱟᱨ ᱜᱮ, ᱡᱚᱦᱟᱨ ᱜᱮ᱾ ᱢᱚᱢᱛᱟ ᱠᱩᱢᱟᱨᱤ, ᱭᱮᱥ, ᱦᱟᱢ ᱞᱳᱜ ᱠᱟ ᱟᱵᱷᱤ ᱛᱟᱠ ᱦᱩᱣᱟ ᱱᱟᱦᱤ, ᱦᱳᱱᱮ ᱣᱟᱞᱟ ᱦᱮ᱾ ᱱᱤᱨᱢᱚᱞ ᱠᱟ, ᱤᱧ ᱫᱚ ᱯᱚᱥᱪᱤᱢ ᱢᱮᱫᱽᱱᱤᱯᱩᱨ ᱠᱷᱚᱱ ᱞᱟᱹᱭᱮᱫᱟ᱾ ᱳᱦᱳ ᱦᱳ᱾ ᱯᱚᱥᱪᱤᱢ ᱢᱮᱫᱽᱱᱤᱯᱩᱨ᱾ ᱱᱚᱜᱼᱚᱭ ᱱᱚᱛᱮ ᱨᱮ, ᱱᱚᱜᱼᱚᱭ ᱱᱚᱛᱮ ᱨᱮ ᱛᱚ, ᱡᱚᱞᱮᱥᱚᱨ ᱫᱷᱟᱨᱮ᱾ ममता कुमारी, आप क्या काम करते हैं? वो थोड़ा काम करते हैं। हाँ। पेट के लिए थोड़ा कुछ ना कुछ कर ही लेते हैं। बापी टुडू ऑफिशियल, और अब वो मत पूछना कि क्या पर्टिकुलरली, वो मैं नहीं बताने वाला हूँ। हाँ, यही सीक्रेट रखे हैं। ᱵᱟᱯᱤ ᱴᱩᱰᱩ ᱚᱯᱷᱤᱥᱤᱭᱟᱞ, ᱫᱟᱫᱟ ᱡᱚᱦᱟᱨ ᱜᱮ, ᱵᱮᱝᱜᱚᱞ ᱠᱷᱚᱱ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱢᱟᱨᱟᱝ ᱵᱩᱨᱩ, ᱪᱮᱫ ᱵᱤᱱ ᱠᱟᱹᱢᱤ ᱠᱟᱱᱟ? ᱪᱮᱫ ᱦᱚᱸ ᱵᱟᱝᱟ᱾ ᱪᱮᱫ ᱦᱚᱸ ᱵᱟᱝᱟ᱾ हाँ। आप लोगों का वीडियो बहुत अच्छा लगता है। Thank you. Thank you. ବହୁତ ଭଲ ଲାଗେ ଭିଡିଓ ସବୁ। Thank you, thank you. Thank you. Hello, Bapi Tudu. ᱜᱩᱨᱩᱪᱚᱨᱚᱬ ᱱᱩᱭ ᱫᱚ ᱨᱮᱯᱚ᱾ ᱚ, ᱦᱮᱞᱳ᱾ ᱦᱮᱞᱳ, ᱨᱮᱯᱚ ᱥᱟᱵ᱾ ᱪᱚᱞᱚ, ᱚᱱᱠᱟ ᱫᱚ ᱚᱠᱚᱭ ᱦᱚᱸ ᱵᱟᱠᱚ ᱵᱩᱡᱷᱟᱹᱣᱟ ᱠᱚ, ᱜᱩᱨᱩᱪᱚᱨᱚᱬ᱾ ᱥᱚᱦᱨᱟᱭ ᱨᱮᱢᱟ ᱵᱟᱝ ᱦᱤᱡᱩᱜ ᱠᱟᱱᱟ ᱵᱟᱹᱵᱩ᱾ ᱯᱚᱫᱽᱢᱚ ᱢᱟᱹᱡᱷᱤ, ᱦᱮᱞᱳ᱾ ᱦᱳᱭ, ᱦᱮᱞᱳ᱾ ममता कुमारी, आप दोनों शॉर्ट वीडियो बनाएं। हाँ, हम लोग अभी शॉर्ट्स वीडियो पे ही फोकस कर पा रहे हैं, क्योंकि व्लॉग वीडियो के लिए टाइम नहीं हो पा रहा है। पहले बच्चे को हमको देखना पड़ रहा है, तो प्रायोरिटी उसी को ही रहता है। ᱥᱮᱨᱮᱧ ᱨᱮᱱᱟᱜ ᱴᱟᱭᱴᱮᱞ ᱫᱚ ᱠᱳᱞᱠᱟᱛᱟ ᱪᱷᱟᱯᱟ ᱥᱟᱹᱲᱤ ᱥᱚᱦᱨᱟᱭ ᱥᱮᱨᱮᱧ ᱠᱟᱱᱟ᱾ ᱯᱞᱤᱡᱽ ᱨᱤᱞ ᱵᱮᱱᱟᱣ ᱵᱤᱱ ᱟᱹᱞᱤᱧᱟᱜ ᱥᱮᱨᱮᱧ ᱨᱮ᱾ ᱟᱹᱞᱤᱧ ᱚᱱᱟ ᱜᱮᱛᱚ ᱱᱤᱛᱚᱜ ᱞᱟᱹᱭᱮᱫᱼᱟ ᱞᱤᱧ ᱡᱮ ᱢᱟᱱᱮ ᱱᱤᱛᱚᱜ ᱟᱹᱰᱤ ᱢᱮᱦᱱᱚᱛ, ᱢᱟᱱᱮ ᱪᱮᱫ ᱞᱟᱹᱭ ᱜᱮᱭᱟ ᱠᱚ, ᱴᱟᱭᱤᱢ ᱟᱹᱰᱤ ᱠᱚᱥᱴᱚ ᱛᱮ ᱚᱰᱚᱠ ᱦᱩᱭ ᱠᱟᱛᱮ ᱵᱮᱱᱟᱣᱮᱫᱼᱟ ᱞᱤᱧ᱾ ᱛᱚ ᱟᱹᱰᱤ ᱥᱤᱞᱮᱠᱴᱮᱰ ᱜᱮ ᱵᱮᱱᱟᱣ ᱟᱠᱟᱫ ᱞᱤᱧ, ᱡᱮᱦᱮᱛᱩ ᱱᱚᱜᱼᱚᱭ ᱱᱤᱛᱚᱜ ᱱᱟᱦᱟᱜ ᱡᱩᱫᱤ ᱚᱠᱚᱭ ᱠᱚ ᱵᱟᱯᱮ ᱧᱮᱞ ᱟᱠᱟᱫ ᱛᱮᱦᱮᱧᱟᱜ ᱡᱮ ᱨᱤᱞᱥ, ᱚᱱᱟ ᱨᱮᱱᱟᱜ ᱢᱟᱛᱨᱚ ᱵᱟᱨᱭᱟ ᱠᱤ ᱯᱮᱭᱟ ᱜᱮ ᱱᱟᱦᱟᱜ ᱧᱟᱢ ᱟᱯᱮ᱾ ᱟᱫᱚ ᱵᱟᱹᱪᱩᱜ, ᱢᱟᱱᱮ ᱢᱤᱫ ᱦᱟᱯᱛᱟ ᱟᱹᱛᱩ ᱨᱮ ᱛᱟᱦᱮᱸ ᱯᱚᱨᱮ ᱦᱚᱸ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱠᱟᱱᱟᱞᱤᱧ, ᱟᱨ ᱪᱮᱫ ᱦᱚᱸ ᱵᱟᱝᱟ᱾ ᱡᱤᱡᱩ ᱟᱹᱰᱤ ᱱᱟᱯᱟᱭ ᱨᱮᱜᱮ, ᱟᱨ ᱟᱯᱮ ᱫᱚ ᱱᱟᱯᱟᱭ ᱜᱮᱭᱟ ᱯᱮ ᱛᱚ? ᱦᱳᱭ, ᱞᱚᱠᱥᱢᱤ ᱦᱟᱸᱥᱫᱟ, ᱚᱱᱟᱜᱮ ᱟᱹᱞᱤᱧ ᱵᱮᱥ ᱨᱮᱜᱮ ᱢᱮᱱᱟᱜ ᱞᱤᱧᱟ᱾ ᱟᱨ ᱯᱩᱨᱟᱹ ᱡᱷᱚᱛᱚ ᱦᱚᱲ ᱵᱮᱥ ᱨᱮᱜᱮ ᱢᱮᱱᱟᱜ ᱞᱤᱧᱟ, ᱟᱢ ᱦᱚᱸ ᱵᱮᱥ ᱨᱮᱜᱮ ᱛᱟᱦᱮᱸ ᱠᱚᱜ ᱢᱮ᱾ দিদি, তুমি কেমন আছো? পুরুলিয়া। ᱥᱤᱵᱚᱱᱟᱛᱷ ᱥᱚᱨᱮᱱ᱾ ভালো আছি, তুমি কেমন আছো? ᱥᱚᱨᱮᱱ ᱵᱤᱴᱤ, ᱡᱚᱦᱟᱨ ᱜᱮ ᱫᱟᱫᱟ ᱦᱤᱞᱤ᱾ ᱡᱚᱦᱟᱨ ᱜᱮ᱾ ममता कुमारी, बेटी का 1 ईयर हो गया क्या? हाँ, हाँ। हाँ, हो गया। रिसेंटली हुआ है, उसका वीडियो अभी तक हुआ नहीं। वेरी नाइस यार, all video dance bro. Thank you. Thank you. Saraswati Murmu, hello the and जीजू, बिटी कहाँ है, उसको दिखाइए। सरस्वती मुर्मू, ये, हेलो, टाई, टाई, टाई। हेलो। हाय, हाय, हाय। वो खेल रहे हैं। ᱦᱮᱸ᱾ ᱟᱨ ᱢᱟᱞᱚᱛᱤ ᱥᱚᱨᱮᱱ, ᱡᱚᱦᱟᱨ ᱜᱮ ᱫᱤᱫᱤ ᱮᱱᱰ ᱛᱮᱭᱟᱝ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱵᱟᱯᱤ ᱴᱩᱰᱩ, ᱫᱟᱫᱟ, ᱥᱚᱨᱴ ᱵᱷᱤᱰᱤᱭᱳ ᱨᱮ ᱤᱱᱠᱚᱢ ᱪᱮᱫ ᱞᱮᱠᱟ ᱦᱩᱭᱩᱜ ᱠᱟᱱᱟ? ᱟᱹᱞᱤᱧᱟᱜ ᱚᱱᱠᱟ ᱵᱷᱤᱭᱩᱡᱽ ᱵᱟᱝ ᱪᱟᱞᱟᱜ ᱠᱟᱱᱟ, ᱡᱚᱛᱚ ᱦᱚᱲ ᱜᱮ ᱵᱟᱰᱟᱭ ᱜᱮᱭᱟ ᱯᱮ᱾ ᱛᱚ ᱤᱱᱠᱚᱢ ᱫᱚ ᱢᱤᱱᱤᱢᱟᱢ 1 ᱞᱟᱠᱷ ᱪᱟᱞᱟᱜ ᱫᱚᱨᱠᱟᱨ, ᱢᱤᱱᱤᱢᱟᱢ 1 ᱞᱟᱠᱷ ᱯᱚᱨᱮ ᱡᱮᱠᱤ ᱵᱮᱥ ᱢᱤᱫᱴᱤᱡ ᱢᱚᱱᱮ ᱯᱩᱭᱥᱟᱹ ᱦᱮᱡ ᱨᱮᱱᱟᱜ ᱪᱟᱱᱥᱮᱥ ᱛᱟᱦᱮᱱ ᱜᱮᱭᱟ᱾ ᱟᱹᱞᱤᱧ ᱱᱤᱱᱟᱹᱝ ᱢᱟ ᱱᱚᱜᱼᱚᱭ ᱯᱮ ᱯᱩᱱ ᱥᱮᱨᱢᱟ ᱨᱮ ᱱᱤᱱᱟᱹᱝ ᱜᱮ ᱥᱴᱟᱰᱤ ᱠᱮᱜᱼᱟ ᱞᱤᱧ ᱡᱮ ᱢᱤᱱᱤᱢᱟᱢ 1 ᱞᱟᱠᱷ 2 ᱞᱟᱠᱷ ᱡᱩᱫᱤ ᱪᱟᱞᱟᱜ ᱠᱟᱱᱟ, ᱛᱟᱦᱚᱞᱮ ᱢᱤᱫᱴᱤᱡ ᱛᱤᱱᱟᱹᱝ 80 ᱯᱩᱭᱥᱟᱹ, 80 ᱯᱩᱭᱥᱟᱹ ᱠᱷᱚᱱ 1 ᱰᱚᱞᱟᱨ ᱵᱚᱞᱚᱱ ᱠᱟᱱᱟ᱾ ᱚᱱᱟ ᱦᱚᱸ ᱡᱩᱫᱤ ᱵᱮᱥ ᱨᱤᱪ ᱛᱟᱦᱮᱸ ᱠᱚᱜᱼᱟ, ᱠᱚᱢᱮᱱᱴᱥ, ᱞᱟᱭᱤᱠ, ᱥᱮᱭᱟᱨ, ᱟᱨ ᱟᱹᱞᱤᱧᱟᱜ ᱧᱮᱞ ᱟᱠᱟᱫ ᱯᱮ ᱵᱷᱤᱭᱩᱡᱽ ᱛᱟᱦᱮᱱ ᱜᱮᱭᱟ, ᱠᱚᱢᱮᱱᱴ ᱥᱮᱭᱟᱨ ᱠᱚ ᱤᱱᱟᱹᱝ ᱵᱟᱝ ᱧᱩᱨᱩᱜ ᱜᱮᱭᱟ᱾ ᱛᱚ ᱡᱮᱦᱮᱛᱩ ᱟᱹᱞᱤᱧ ᱩᱞᱴᱟ ᱯᱟᱞᱴᱟ ᱵᱷᱤᱰᱤᱭᱳ ᱵᱟᱹᱞᱤᱧ ᱠᱚᱨᱟᱣ ᱜᱮᱭᱟ, ᱟᱹᱞᱤᱧ ᱚᱠᱚᱭᱟᱜ ᱩᱞᱴᱟ ᱯᱟᱞᱴᱟ ᱵᱷᱤᱰᱤᱭᱳ ᱠᱚᱨᱟᱣ ᱜᱮᱭᱟ ᱠᱚ, ᱤᱭᱩᱴᱩᱵᱽ ᱨᱮ ᱦᱩᱭᱮᱱ, FB ᱨᱮ ᱦᱩᱭᱮᱱ, ᱟᱯᱮ ᱧᱮᱞ ᱫᱟᱲᱮᱭᱟᱜᱼᱟ ᱯᱮ, ᱫᱚᱢᱮ ᱠᱚᱢᱮᱱᱴ ᱥᱮᱭᱟᱨ ᱧᱩᱨᱩᱜ ᱜᱮᱭᱟ᱾ ᱛᱚ ᱩᱱᱠᱩᱣᱟᱜ ᱪᱟᱞᱟᱜ ᱠᱟᱱᱟ, ᱟᱹᱞᱤᱧ ᱢᱟ ᱚᱱᱠᱟ ᱵᱟᱹᱞᱤᱧ ᱵᱮᱱᱟᱣ ᱫᱟᱲᱮᱭᱟᱜ ᱜᱮᱭᱟ, ᱟᱹᱞᱤᱧ ᱢᱮᱱᱴᱮᱱ ᱦᱩᱭᱩᱜ ᱠᱟᱱ ᱛᱟᱹᱞᱤᱧᱟ᱾ ᱵᱳᱭᱥᱟᱠᱷᱤ ᱥᱚᱨᱮᱱ, ᱦᱮᱞᱳ᱾ ᱞᱟᱠᱥᱢᱤ ᱯᱨᱤᱭᱟ, ᱰᱤᱱᱟᱨ ᱨᱮ ᱪᱮᱫ ᱦᱩᱭ ᱟᱠᱟᱱᱟ? ᱛᱤᱠᱤᱱ ᱵᱮᱲᱟ ᱡᱟᱦᱟᱸ ᱜᱮ ᱪᱚᱸᱫᱟ ᱟᱠᱟᱱᱟ᱾ ᱱᱩᱭ ᱵᱷᱟᱹᱵᱤᱭᱮᱫᱼᱟ ᱯᱮ ᱱᱩᱭ ᱪᱚᱸᱫᱟ ᱦᱚᱪᱚᱣᱟᱭ? ᱩᱱᱤ ᱟᱡ ᱟᱭᱳ ᱴᱷᱮᱱ ᱜᱮ ᱡᱷᱟᱯᱟ ᱠᱚᱜᱼᱟᱭ ᱯᱩᱨᱟᱹᱯᱩᱨᱤ, ᱚᱱᱟ ᱪᱚᱸᱫᱟ ᱴᱷᱮᱱ ᱜᱮ᱾ ᱟᱨ ᱵᱟᱠᱷᱟᱱ ᱪᱮᱫ ᱞᱟᱹᱭᱟ ᱠᱚ, ᱚᱱᱟ ᱜᱮᱥ ᱠᱚ ᱚᱯᱷ ᱜᱚᱫ ᱠᱟᱜᱼᱟᱭ, ᱢᱟᱱᱮ ᱟᱹᱰᱤ ᱦᱳᱭ, ᱧᱮᱞ ᱦᱩᱭᱩᱜ ᱠᱟᱱᱟ ᱟᱹᱰᱤ᱾ ᱦᱮᱸ᱾ ᱥᱚᱨᱚᱥᱚᱛᱤ ᱢᱩᱨᱢᱩ, ᱦᱳᱭ, thank you. ममता कुमारी, आप लोग का डिनर हो गया क्या? नहीं, अभी तक हुआ नहीं, बस वीडियो रखते ही, मतलब लाइव रखते ही हम लोग डिनर हो जाएगा। ᱵᱤᱨ ᱵᱟᱦᱟᱫᱩᱨ ᱠᱤᱥᱠᱩ, ᱦᱟᱭ ᱫᱟᱫᱟ ᱟᱨ ᱦᱤᱞᱤ᱾ ᱦᱮᱞᱳ᱾ ᱩᱢᱮᱥᱣᱚᱨ ᱢᱩᱨᱢᱩ, ᱤᱧ ᱫᱚ ᱴᱟᱴᱟ ᱡᱟᱢᱥᱮᱫᱽᱯᱩᱨ ᱠᱷᱚᱱ ᱞᱟᱹᱭᱮᱫ ᱟᱹᱧ᱾ ᱦᱮᱞᱳ, ᱡᱚᱦᱟᱨ ᱜᱮ ᱩᱢᱮᱥᱣᱚᱨ ᱵᱟᱹᱵᱩ᱾ ममता कुमारी, जमशेदपुर तरफ घूमने आइए। हाँ, जाएंगे। इस बार प्लानिंग था कि हम लोग लुगुबुरु जाएंगे, तो उसी बहाने हम थोड़ा दो तीन ठो सिटी घूम लेंगे, लेकिन नहीं हो पाया, क्योंकि गांव में थोड़ा पूजा था। तो देखते हैं अगले साल। ᱫᱷᱚᱱᱚ ᱢᱟᱱᱰᱤ, ᱦᱮᱞᱳ᱾ ᱦᱮᱞᱳ᱾ ᱵᱳᱭᱥᱟᱠᱷᱤ ᱥᱚᱨᱮᱱ, ᱟᱹᱰᱤ ᱠᱷᱩᱥᱤ ᱵᱩᱡᱽ ᱠᱟᱛᱮ ᱧᱩᱛᱩᱢ ᱞᱟᱹᱭ ᱠᱟᱫ ᱛᱤᱧᱟ ᱵᱤᱱ᱾ ᱳᱦᱳ᱾ ᱟᱭᱢᱟ ᱥᱟᱨᱦᱟᱣ᱾ ᱵᱤᱨ ᱵᱟᱦᱟᱫᱩᱨ ᱠᱤᱥᱠᱩ, ᱟᱹᱵᱤᱱ ᱫᱚ ᱱᱤᱛᱚᱜ ᱚᱠᱟᱨᱮ ᱢᱮᱱᱟᱜ ᱵᱤᱱᱟ? ᱟᱹᱞᱤᱧ ᱵᱟᱞᱮᱥᱚᱨ ᱨᱮᱜᱮ᱾ ᱡᱚᱭᱚᱱᱛᱤ ᱵᱟᱥᱠᱮ, ᱡᱚᱦᱟᱨ ᱜᱮ ᱫᱟᱫᱟ ᱟᱨ ᱦᱤᱞᱤ᱾ ᱟᱨ ᱪᱮᱫ ᱠᱚ ᱡᱩᱫᱤ ᱠᱩᱠᱞᱤ ᱛᱟᱦᱮᱸ ᱠᱚᱜᱼᱟ, ᱠᱩᱠᱞᱤ ᱫᱟᱲᱮᱭᱟᱜᱼᱟ ᱯᱮ᱾ ᱴᱟᱭᱤᱢ ᱦᱟᱹᱱᱤ ᱦᱟᱹᱱᱤ᱾ ᱵᱤᱴᱤ ᱱᱟᱦᱟᱜ ᱵᱚᱫᱢᱟᱥ ᱤᱫᱤᱜ ᱠᱟᱱᱟ, ᱛᱚ ᱡᱟᱹᱥᱛᱤ ᱜᱷᱟᱹᱲᱤᱡ ᱱᱟᱦᱟᱜ ᱵᱟᱹᱞᱤᱧ ᱛᱟᱦᱮᱸ ᱫᱟᱲᱮᱭᱟᱜᱼᱟ ᱞᱤᱧ᱾ ᱢᱟᱲᱟᱝ ᱫᱚ ᱮᱠᱞᱟ ᱛᱟᱦᱮᱱ ᱠᱟᱱ ᱛᱟᱦᱮᱱᱟᱞᱤᱧ, 1 ᱜᱷᱚᱱᱴᱟ 2 ᱜᱷᱚᱱᱴᱟ ᱫᱩᱲᱩᱵ ᱩᱛᱟᱹᱨᱚᱜ ᱠᱟᱱ ᱛᱟᱦᱮᱱᱟᱞᱤᱧ᱾ ᱛᱚ ᱦᱳᱭ, ᱟᱨ ᱟᱹᱰᱤ ᱟᱹᱰᱤ ᱥᱟᱨᱦᱟᱣ᱾ ᱟᱹᱞᱤᱧᱟᱜ ᱮᱠᱪᱩᱭᱮᱞᱤ ᱢᱮᱱ ᱠᱟᱨᱚᱱ ᱫᱚ ᱦᱩᱭᱩᱜ ᱠᱟᱱᱟ ᱛᱮᱦᱮᱧ ᱦᱤᱡᱩᱜ ᱨᱮᱱᱟᱜ᱾ ᱟᱹᱰᱤ ᱫᱤᱱ ᱠᱷᱚᱱ ᱜᱮ ᱵᱷᱟᱹᱵᱤ ᱛᱟᱦᱮᱱ ᱞᱤᱧ ᱦᱤᱡᱩᱜ ᱟᱹᱞᱤᱧ, ᱦᱤᱡᱩᱜ ᱟᱹᱞᱤᱧ᱾ ᱦᱳᱭ᱾ ᱛᱚ ᱯᱷᱟᱭᱱᱟᱞᱤ ᱛᱤᱱᱟᱹᱜ ᱦᱩᱭ ᱠᱟᱱᱟ ᱥᱟᱵᱥᱠᱨᱟᱭᱵᱟᱨ? 80,000᱾ 80,000᱾ ᱛᱚ ᱟᱯᱮ ᱠᱚ ᱡᱩ ᱥᱚᱨᱮᱥ ᱫᱩᱞᱟᱹᱲ ᱮᱢ ᱟᱠᱟᱫ ᱯᱮ, ᱟᱹᱞᱤᱧᱟᱜ ᱪᱮᱱᱮᱞ ᱥᱟᱵᱥᱠᱨᱟᱭᱤᱵ ᱟᱠᱟᱫ ᱯᱮ, ᱚᱱᱟ ᱞᱟᱹᱜᱤᱫ ᱜᱮ ᱛᱚ ᱟᱹᱰᱤ ᱟᱹᱰᱤ ᱥᱟᱨᱦᱟᱣ᱾ ᱚᱱᱟ ᱞᱟᱹᱭᱟᱞᱤᱧ, ᱞᱟᱹᱭᱟᱞᱤᱧ, ᱛᱤᱱᱟᱹᱜ ᱦᱚᱲ ᱨᱩᱣᱟᱹᱲ ᱦᱚᱸ ᱨᱩᱣᱟᱹᱲ ᱦᱩᱭᱱᱟ ᱠᱚ᱾ ᱟᱨ ᱟᱞᱚᱯᱮ ᱟᱹᱲᱤᱥᱚᱜᱼᱟ ᱡᱩᱫᱤ ᱚᱠᱚᱭ ᱠᱚᱯᱮ ᱨᱩᱣᱟᱹᱲ ᱦᱩᱭᱱᱟ, ᱢᱮᱱ ᱦᱩᱭᱩᱜ ᱠᱟᱱᱟ ᱚᱱᱟᱜᱮ᱾ ᱟᱨ ᱡᱟᱭᱦᱳᱠ, ᱵᱟᱹᱭ ᱵᱟᱹᱭ ᱛᱮᱜᱮ ᱟᱹᱰᱤ ᱥᱮᱬᱟ ᱢᱤᱫᱴᱟᱝ ᱯᱷᱮᱢᱤᱞᱤ ᱧᱟᱢ ᱯᱷᱮᱢᱤᱞᱤ ᱵᱮᱱᱟᱣ ᱤᱫᱤᱜ ᱠᱟᱱᱟ ᱵᱚᱱ᱾ ᱦᱳᱭ᱾ ᱟᱨ ᱟᱡᱩ, ᱟᱡᱩ, ᱟᱡᱩ᱾ ᱱᱚᱰᱮ ᱦᱤᱡᱩᱜ᱾ ᱟᱡᱩ, ᱟᱡᱩ, ᱟᱡᱩ᱾ ᱚ᱾ ᱪᱮᱫ ᱪᱚ ᱵᱟᱝ ᱜᱟᱱᱚᱜ ᱠᱟᱱ ᱛᱟᱦᱮᱸ, ᱚᱱᱟ ᱠᱷᱟᱹᱛᱤᱨ ᱛᱮ ᱨᱟᱜᱮᱫ᱾ ᱦᱳᱭ᱾ ᱦᱩᱲᱤᱡᱼᱟ᱾ ᱵᱟᱞᱮᱥᱚᱨ ᱫᱚ ᱚᱠᱟ ᱡᱟᱭᱜᱟ ᱨᱮ? ITI, ITI ᱥᱮᱱ ᱨᱮ᱾ ᱠᱤᱥᱠᱩ ᱵᱤᱴᱤ ᱫᱮᱠᱷᱟᱣ ᱵᱤᱱ᱾ ᱩᱱᱤ? ᱦᱮᱸ? ᱦᱮᱞᱳ᱾ ᱴᱟᱭ, ᱴᱟᱭ᱾ ᱴᱟ᱾ ᱴᱟᱭ, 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 ᱴᱟᱭ᱾ ᱴᱟᱴᱟᱭ ᱢᱮ, ᱴᱟᱴᱟᱭ ᱢᱮ᱾ ᱴᱟᱭ, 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 ᱴᱟᱭ᱾ ᱢᱟᱢᱟ, ᱴᱟᱴᱟ᱾ ᱱᱤᱛᱚᱜ ᱫᱚ ᱨᱟᱹᱜᱤ ᱪᱟᱵᱟ ᱤᱫᱤᱜ ᱠᱟᱱᱟ ᱱᱟᱦᱟᱜ᱾ ᱦᱮᱸ, ᱟᱹᱰᱤ ᱜᱷᱟᱹᱲᱤᱡ ᱦᱩᱭᱱᱟ ᱛᱚ ᱢᱳᱵᱟᱭᱤᱞ ᱥᱟᱵ ᱟᱠᱟᱫ ᱞᱤᱧ᱾ ᱞᱚᱠᱥᱢᱤ ᱯᱨᱤᱭᱟ, ᱟᱹᱰᱤ ᱟᱹᱰᱤ ᱥᱟᱨᱦᱟᱣ, thank you. ᱱᱚᱝᱠᱟ ᱠᱚᱵᱮ ᱟᱯᱮ, ᱢᱟᱱᱮ ᱪᱮᱫ ᱞᱟᱹᱭ ᱜᱮᱭᱟ ᱠᱚ, ᱠᱩᱥᱤᱭᱟᱞᱤᱧ ᱠᱟᱱᱟ ᱵᱤᱱ, ᱠᱩᱥᱤᱭᱟᱞᱤᱧ ᱠᱟᱱᱟ ᱯᱮ, ᱛᱚ ᱚᱱᱟ ᱠᱷᱟᱹᱛᱤᱨ ᱛᱮ ᱢᱟᱱᱮ ᱟᱨ ᱡᱷᱚᱛᱚ ᱦᱚᱲ ᱵᱟᱰᱟᱭ ᱜᱮᱭᱟ ᱠᱚ, ᱟᱹᱰᱤ ᱜᱟᱱ ᱦᱚᱲ ᱠᱚᱢᱮᱱᱴ ᱦᱚᱸ ᱠᱚᱢᱮᱱᱴ ᱜᱮᱭᱟ ᱠᱚ ᱡᱮ ᱟᱹᱵᱤᱱ ᱥᱟᱱᱛᱟᱲ ᱨᱚᱲ ᱢᱟᱲᱟᱝ ᱪᱮᱫ ᱵᱤᱱ᱾ ᱢᱟᱱᱮ ᱟᱹᱞᱤᱧᱟᱜ ᱢᱟᱲᱟᱝ ᱡᱩᱫᱤ ᱚᱠᱚᱭ ᱠᱚ ᱥᱟᱱᱛᱟᱲᱤ ᱨᱚᱲ ᱵᱟᱯᱮ ᱧᱮᱞ ᱟᱠᱟᱫᱼᱟ, ᱢᱟᱱᱮ ᱟᱹᱞᱤᱧᱟᱜ ᱨᱚᱲ ᱯᱷᱟᱥᱴ ᱯᱩᱭᱞᱩ ᱵᱞᱚᱜ ᱡᱷᱚᱛᱚ ᱧᱮᱞ ᱯᱮ, ᱳᱞᱰᱮᱥᱴ, ᱛᱟᱦᱞᱮ ᱵᱩᱡᱷᱟᱹᱣ ᱫᱟᱲᱮᱭᱟᱜᱼᱟ ᱯᱮ ᱟᱹᱞᱤᱧᱟᱜ ᱨᱚᱲ ᱛᱤᱱᱟᱹᱜ ᱤᱢᱯᱨᱳᱵᱷᱟᱭᱤᱡᱽ ᱟᱠᱟᱱᱟ, ᱛᱤᱱᱟᱹᱝ ᱢᱟᱱᱮ ᱩᱱᱱᱚᱛᱤ ᱟᱠᱟᱱᱟ, ᱢᱟᱱᱮ ᱵᱚᱫᱚᱞ ᱟᱠᱟᱫᱼᱟ ᱞᱤᱧ᱾ ᱥᱩᱱᱤᱛᱟ ᱥᱚᱨᱮᱱ, ᱦᱮᱞᱳ᱾ ᱦᱮᱞᱳ᱾ ᱫᱩᱞᱟᱹᱨᱤ ᱦᱮᱢᱵᱨᱚᱢ, ᱜᱩᱰ ᱤᱵᱷᱤᱱᱤᱝ᱾ ᱜᱩᱰ ᱤᱵᱷᱤᱱᱤᱝ᱾ ᱪᱮᱫ ᱩᱛᱩ ᱛᱮᱦᱮᱧ? ᱛᱮᱦᱮᱧ ᱫᱚ ᱰᱟᱞᱢᱟ᱾ ᱦᱳᱭ, ᱥᱟᱫᱟ᱾ ᱱᱤᱛᱚᱜ ᱟᱫᱷᱟ ᱫᱤᱱ ᱟᱹᱞᱤᱧ ᱪᱚᱸᱫᱟ ᱱᱤᱭᱮ ᱵᱟᱹᱞᱤᱧ ᱵᱷᱟᱹᱵᱤᱭᱮᱫᱼᱟ ᱞᱤᱧ, ᱪᱮᱫᱟᱜ ᱱᱩᱭ ᱵᱟᱭ ᱪᱚᱸᱫᱟ ᱦᱚᱪᱚᱣᱟᱜ ᱠᱟᱱᱟᱭ᱾ ᱟᱨ ᱛᱤᱥ ᱦᱚᱸ ᱤᱧ ᱪᱷᱩᱴ ᱨᱮ ᱛᱟᱦᱮᱱ ᱠᱟᱹᱱᱟᱹᱧ, ᱤᱧ ᱡᱩᱫᱤ ᱚᱲᱟᱜ ᱨᱮ ᱛᱟᱦᱮᱱ ᱠᱟᱹᱱᱟᱹᱧ, ᱤᱧ ᱦᱤᱞᱳᱜ ᱵᱤᱴᱤ ᱥᱟᱵ ᱞᱮᱠᱷᱟᱱ ᱡᱮ ᱠᱤ ᱠᱟᱹᱴᱤᱡ ᱪᱩᱞᱩᱝ ᱡᱤᱞ, ᱦᱟᱹᱠᱩ, ᱵᱟᱠᱷᱟᱱ ᱵᱤᱞᱤ, ᱵᱟᱠᱷᱟᱱ ᱠᱤᱪᱷᱩ ᱵᱮᱥ ᱡᱤᱱᱤᱥ᱾ ᱡᱚᱢ ᱟᱠᱟᱫ ᱞᱤᱧ, ᱦᱚᱞᱟ ᱜᱮ ᱡᱤᱞ ᱡᱚᱢ ᱞᱮᱫᱼᱟ ᱞᱤᱧ ᱱᱟ᱾ ᱤᱧ ᱦᱤᱞᱳᱜ ᱤᱧ ᱛᱟᱦᱮᱸ ᱞᱮᱱᱟᱹᱧ᱾ ᱦᱮᱸ, ᱦᱚᱞᱟ ᱛᱟᱦᱮᱸ ᱞᱮᱱᱟᱭ᱾ ᱦᱳᱭ, ᱛᱟᱦᱮᱸ ᱞᱮᱱᱟᱹᱧ ᱛᱚ᱾ ᱦᱚᱞᱟ ᱫᱚ ᱡᱚᱢ ᱟᱠᱟᱫ ᱞᱤᱧ ᱡᱤᱞ ᱠᱚ, ᱛᱮᱦᱮᱧ ᱫᱚ ᱥᱟᱫᱟ᱾ ᱦᱮᱸ? ᱟᱨ ᱦᱩᱭᱩᱜ ᱠᱟᱱᱟ ᱦᱳᱭ, ᱵᱟᱯᱤ ᱴᱩᱰᱩ, ᱟᱹᱰᱤ ᱟᱹᱰᱤ ᱥᱟᱨᱦᱟᱣ, ᱥᱟᱨᱦᱟᱣ᱾ Thank you. ᱟᱯᱮ ᱠᱚᱜᱮ ᱚᱱᱟ ᱞᱟᱹᱜᱤᱫ ᱜᱮ ᱮᱠᱪᱩᱭᱮᱞᱤ ᱢᱮᱱ ᱨᱤᱡᱚᱱ, ᱚᱱᱟ ᱥᱟᱨᱦᱟᱣ ᱮᱢ ᱞᱟᱹᱜᱤᱫ ᱜᱮ ᱡᱮ ᱱᱚᱣᱟ ᱢᱤᱫᱴᱤᱡ ᱟᱹᱰᱤ ᱥᱮᱬᱟ ᱯᱷᱮᱢᱤᱞᱤ ᱵᱮᱱᱟᱣ ᱤᱫᱤᱜ ᱠᱟᱱᱟ ᱵᱚᱱ᱾ ᱛᱚ ᱟᱹᱞᱤᱧ ᱟᱹᱰᱤ ᱫᱤᱱ ᱠᱷᱚᱱ ᱵᱟᱹᱞᱤᱧ ᱦᱮᱡ ᱟᱠᱟᱱᱟ ᱞᱤᱧ᱾ 50 ᱵᱚᱛᱮ ᱤᱧ ᱡᱮᱛᱠᱤ ᱩᱭᱦᱟᱹᱨᱤᱧ, 50K ᱨᱮᱜᱮ ᱦᱮᱡ ᱞᱮᱱᱟᱞᱤᱧ, ᱛᱟᱨᱯᱚᱨᱮ 60 ᱨᱮ ᱵᱟᱝ ᱦᱮᱡ ᱛᱟᱦᱮᱸ ᱞᱤᱧ, 70 ᱨᱮ ᱵᱟᱝ ᱦᱮᱡ ᱛᱟᱦᱮᱸ ᱞᱤᱧ, ᱞᱟᱥᱴ ᱨᱮ 80 ᱨᱮ ᱱᱩᱭ ᱜᱮ ᱞᱟᱹᱭ ᱠᱮᱜᱼᱟ ᱡᱮ ᱵᱟᱝᱟ ᱢᱤᱫ ᱡᱟᱭᱜᱟ ᱦᱤᱡᱩᱜ ᱟᱞᱟᱝ, ᱵᱟᱠᱷᱟᱱ ᱟᱞᱟᱝᱟᱜ ᱛᱟᱦᱮᱸ ᱫᱚᱦᱚᱜ ᱠᱟᱱ ᱛᱟᱞᱟᱝᱟ ᱡᱮ ᱢᱤᱫᱴᱤᱡ ᱨᱚᱯᱚᱲ ᱠᱩᱠᱞᱤ ᱠᱚ ᱡᱷᱚᱛᱚ ᱦᱚᱲᱟᱜ ᱚᱠᱚᱭᱟᱜ ᱡᱩᱫᱤ ᱢᱟᱱᱮ ᱛᱟᱦᱮᱸ ᱫᱚᱦᱚ ᱠᱟᱱᱟ᱾ ᱟᱨ ᱟᱨ ᱡᱮᱱᱚ ᱞᱚᱜᱚᱱ ᱞᱚᱜᱚᱱ ᱪᱟᱸᱫᱳ ᱵᱚᱸᱜᱟ ᱫᱟᱭᱟ ᱛᱮ ᱞᱚᱜᱚᱱ ᱞᱚᱜᱚᱱ 1 ᱞᱟᱠᱷ ᱥᱮᱴᱮᱨᱚᱜ ᱢᱟ᱾ ᱦᱳᱭ, ᱱᱚᱝᱠᱟ ᱜᱮ᱾ ᱱᱩᱠᱩ ᱢᱟ ᱚᱠᱚᱭ ᱠᱚ ᱱᱚᱣᱟ ᱡᱮᱛᱮ ᱜᱮ ᱦᱤᱡᱩᱜ ᱠᱟᱱᱟ ᱠᱚ, ᱯᱨᱟᱭ ᱦᱚᱭᱛᱳ ᱚᱞᱨᱮᱰᱤ ᱠᱚᱨᱟᱣ ᱦᱩᱭ ᱟᱠᱟᱫ ᱠᱚ, ᱢᱮᱱᱟᱜ ᱠᱚᱣᱟ᱾ ᱚᱱᱟ ᱠᱷᱟᱹᱛᱤᱨ ᱛᱮ ᱩᱱᱠᱩ ᱜᱮ ᱡᱚᱛᱚ ᱞᱟᱭᱤᱵᱷ ᱧᱮᱞ ᱫᱟᱲᱮᱭᱟᱜ ᱠᱟᱱᱟ ᱠᱚ᱾ ᱵᱟᱦᱨᱮ ᱦᱚᱲ ᱢᱟ ᱵᱚᱫᱷᱚᱭ ᱤᱧ ᱦᱚᱸ ᱵᱟᱝ ᱵᱟᱲᱟᱭ ᱱᱚᱣᱟ ᱞᱟᱭᱤᱵᱷ ᱪᱮᱛᱟᱱ ᱨᱮ ᱵᱟᱦᱨᱮ ᱦᱚᱲ ᱧᱮᱞ ᱫᱟᱲᱮᱭᱟᱜ ᱠᱟᱱᱟ ᱠᱚ ᱥᱮ ᱵᱟᱝᱟ᱾ ᱟᱨ ᱪᱮᱫ ᱞᱟᱹᱭ ᱜᱮᱭᱟ ᱠᱚ ᱫᱟᱫᱟ, ᱥᱚᱦᱨᱟᱭ ᱫᱚ, ᱥᱩᱱᱤᱛᱟ ᱥᱚᱨᱮᱱ, ᱥᱚᱦᱨᱟᱭ ᱫᱚ ᱢᱮᱱᱟᱜ ᱛᱟᱞᱮᱭᱟ, ᱟᱞᱮ ᱟᱹᱛᱩ ᱨᱮᱫᱚ ᱱᱟᱦᱟᱜ ᱟᱹᱣᱨᱤ ᱪᱟᱵᱟᱜᱼᱟ᱾ ᱟᱨ ᱟᱹᱞᱤᱧᱟᱜ ᱯᱞᱮᱱ ᱦᱚᱸ ᱟᱹᱣᱨᱤ ᱦᱩᱭᱩᱜᱼᱟ, ᱟᱹᱣᱨᱤ ᱦᱩᱭᱩᱜᱼᱟ᱾ ᱥᱮᱱᱚᱜ ᱟᱹᱞᱤᱧ ᱥᱮ ᱵᱟᱝᱟ᱾ ᱮᱭ ᱨᱤᱥᱮᱱᱴ ᱜᱮ ᱟᱹᱛᱩ ᱠᱷᱚᱱ ᱨᱩᱣᱟᱹᱲ ᱟᱠᱟᱱᱟᱞᱤᱧ ᱱᱟᱦᱟᱜ᱾ ᱦᱳᱭ, ᱠᱟᱹᱢᱤ ᱠᱚ ᱟᱹᱣᱨᱤ ᱵᱚᱞᱚᱱᱟᱹᱧ, ᱯᱷᱮᱨᱟᱱ ᱜᱮ ᱥᱚᱦᱨᱟᱭ ᱯᱞᱟᱱ ᱦᱩᱭᱱᱟ᱾ ᱟᱨ ᱞᱚᱠᱥᱚᱯᱤᱭᱟ ᱢᱩᱨᱢᱩ, 60 ᱟᱨ 70 ᱯᱟᱨᱴᱤ ᱵᱟᱹᱠᱤ ᱢᱮᱱᱟᱜᱼᱟ᱾ ᱮᱠᱫᱚᱢ᱾ ᱟᱢ ᱛᱤᱥᱚᱜ ᱫᱮᱠᱷᱟᱢ ᱠᱷᱟᱹᱞᱤ ᱩᱭᱦᱟᱹᱨ ᱠᱟᱹᱧ ᱢᱮ ᱱᱟᱦᱟᱜ᱾ ᱡᱮ ᱡᱤᱡᱩ ᱯᱟᱨᱴᱤ ᱵᱟᱹᱠᱤ ᱢᱮᱱᱟᱜᱼᱟ᱾ ᱫᱟᱫᱟ ᱰᱷᱤᱨᱤ ᱡᱚᱦᱟᱨ ᱜᱮ᱾ ᱥᱤᱢᱚᱞ ᱦᱟᱸᱥᱫᱟ᱾ ᱥᱤᱢᱚᱞ ᱦᱟᱸᱥᱫᱟ᱾ ᱡᱚᱦᱟᱨ ᱜᱮ ᱫᱩᱞᱟᱹᱲᱤ ᱦᱮᱢᱵᱨᱚᱢ, ᱟᱹᱰᱤ ᱱᱟᱯᱟᱭ ᱟᱹᱵᱤᱱ ᱥᱟᱞᱟᱜ ᱱᱤᱛᱚᱜ ᱠᱟᱛᱷᱟ ᱦᱩᱭᱩᱜ ᱠᱟᱱᱟ᱾ ᱟᱹᱞᱤᱧ ᱦᱚᱸ ᱟᱹᱰᱤ ᱨᱟᱹᱥᱠᱟᱹ, ᱚᱱᱟ ᱠᱷᱟᱹᱛᱤᱨ ᱛᱮᱜᱮ ᱦᱮᱡ ᱟᱠᱟᱱᱟᱞᱤᱧ, ᱠᱤᱱᱛᱩ ᱱᱩᱭ ᱵᱟᱭ ᱨᱚᱲ ᱦᱚᱪᱚᱣᱟᱜ ᱞᱤᱧᱟ᱾ ᱛᱚ ᱟᱞᱚᱯᱮ ᱟᱹᱲᱤᱥᱚᱜᱼᱟ ᱡᱟᱹᱥᱛᱤ ᱡᱩᱫᱤ᱾ ᱢᱟ ᱨᱚᱲ ᱜᱚᱫ ᱢᱮ ᱠᱟᱹᱴᱤᱡ ᱪᱩᱞᱩᱝ᱾ ᱢᱟ, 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 ᱢᱟ᱾ ᱵᱟᱥ, ᱟᱫᱚ ᱵᱟᱭ ᱛᱟᱦᱮᱱᱟ, ᱦᱩᱭᱱᱟ᱾ ᱦᱮᱸ᱾ ᱩᱱᱤ ᱪᱮᱫ ᱪᱤᱠᱟᱹᱭᱟ? ᱪᱮᱫ ᱪᱤᱠᱟᱹᱭᱟ ᱵᱟᱭ ᱴᱷᱤᱠ ᱫᱟᱲᱮᱭᱟᱜ ᱵᱩᱡᱷᱟᱹᱣ ᱫᱟᱲᱮᱭᱟᱜ ᱠᱟᱱᱟ, ᱦᱳᱭ᱾ ᱢᱤᱫ ᱡᱟᱭᱜᱟ ᱞᱟᱛᱟᱨ ᱪᱟᱞᱟᱜ ᱠᱟᱱᱟᱭ, ᱢᱤᱫ ᱡᱟᱭᱜᱟ ᱦᱤᱡᱩᱜ ᱠᱟᱱᱟᱭ᱾ ᱥᱚᱝᱡᱩᱠᱛᱟ ᱯᱤᱝᱜᱩᱣᱟ, ᱦᱮᱞᱳ ᱵᱷᱟᱭ and ᱵᱷᱟᱵᱤ, good evening. Good evening. Hello, good evening. Hello. ଧନ ମାଣ୍ଡି, ଘରକୁ କେବେ ଯିବୁ, ତମ ନମ୍ବର ଦିଅ। ᱜᱷᱚᱨᱠᱩ? ᱟᱹᱞᱤᱧ ᱢᱟ ᱵᱷᱟᱲᱟ ᱚᱲᱟᱜ ᱨᱮ ᱛᱟᱦᱮᱱ ᱠᱟᱱᱟᱞᱤᱧ, ᱚᱠᱟᱨᱮ ᱫᱟᱞ ᱡᱚᱢ ᱦᱚᱪᱚ ᱞᱤᱧᱟ ᱯᱮ? ᱱᱚᱰᱮ ᱫᱚ ᱟᱞᱚᱯᱮ ᱦᱮᱡ ᱩᱛᱟᱹᱨᱚᱜᱼᱟ᱾ ᱱᱚᱰᱮ ᱫᱚ ᱟᱹᱛᱩ ᱛᱮ ᱡᱩᱫᱤ ᱦᱮᱡ ᱥᱟᱱᱟᱭᱮᱫ ᱯᱮᱭᱟ, ᱛᱟᱦᱞᱮ ᱦᱤᱡᱩᱜ ᱯᱮ, ᱠᱤᱱᱛᱩ ᱟᱹᱛᱩ ᱛᱮᱢᱟ ᱟᱹᱞᱤᱧ ᱵᱟᱹᱞᱤᱧ ᱥᱮᱱᱚᱜ ᱜᱮᱭᱟᱞᱤᱧ, ᱟᱹᱰᱤ ᱠᱚᱢ ᱜᱮ᱾ ᱴᱟ, ᱴᱟ, ᱴᱟ᱾ ᱱᱚᱝᱠᱟ ᱡᱩᱫᱤ ᱚᱠᱟᱨᱮ ᱡᱩᱫᱤ ᱫᱮᱠᱷᱟᱜ ᱠᱟᱱᱟ ᱵᱚᱱ, ᱱᱤᱦᱟᱹᱛᱤ ᱨᱚᱯᱚᱲ ᱛᱟᱵᱚᱱ ᱯᱮ᱾ ᱟᱹᱞᱤᱧ ᱟᱨᱦᱚᱸ ᱨᱟᱹᱥᱠᱟᱹ ᱵᱩᱡᱷᱟᱹᱣ ᱞᱤᱧ᱾ ᱚᱱᱟᱜᱮ ᱞᱟᱦᱟᱨᱮ ᱚᱞᱨᱮᱰᱤ ᱞᱟᱹᱭ ᱦᱩᱭ ᱟᱠᱟᱫ ᱤᱧ, ᱱᱤᱛᱚᱜ ᱦᱚᱸ ᱡᱩᱫᱤ ᱚᱠᱚᱭ ᱠᱚᱯᱮ ᱡᱩᱫᱤ ᱱᱟᱣᱟ ᱦᱮᱡ ᱠᱟᱱᱟ ᱯᱮ, ᱧᱮᱞᱮᱜᱼᱟ ᱯᱮ, ᱱᱤᱦᱟᱹᱛᱤ ᱚᱱᱟᱜᱮ ᱥᱚᱫᱟ ᱵᱮᱲᱟ ᱞᱟᱹᱭ, ᱩᱱᱤ ᱦᱚᱸ ᱞᱟᱹᱭᱮᱜᱼᱟᱭ᱾ ᱩᱱᱤ ᱦᱚᱸ ᱚᱱᱟᱜᱮ ᱞᱟᱹᱭᱮᱜᱼᱟᱭ ᱡᱮ ᱛᱤᱥ ᱦᱚᱸ ᱡᱩᱫᱤ ᱫᱮᱠᱷᱟᱜ ᱠᱟᱱᱟ ᱯᱮ, ᱧᱮᱞᱮᱫ ᱞᱤᱧᱟ ᱯᱮ, ᱪᱤᱱᱦᱟᱹᱯᱮᱫ ᱞᱤᱧᱟ ᱯᱮ, ᱛᱚ ᱱᱤᱦᱟᱹᱛᱤ ᱟᱹᱞᱤᱧ ᱥᱟᱞᱟᱜ ᱨᱚᱯᱚᱲ ᱛᱟᱵᱚᱱ ᱯᱮ, ᱟᱹᱞᱤᱧ ᱟᱨᱦᱚᱸ ᱨᱟᱹᱥᱠᱟᱹ ᱵᱩᱡᱷᱟᱹᱣ ᱟᱹᱞᱤᱧ᱾ ଭଲ ଅଛନ୍ତି ଭାଇ? ହଁ ସଂଯୁକ୍ତା, ପୁରା ଭଲ ଅଛୁ, ବିନ୍ଦାସ ଅଛୁ। ᱫᱟᱫᱟ, ᱟᱹᱵᱤᱱ ᱟᱹᱰᱤ ᱞᱮ ᱠᱩᱥᱤ ᱟᱹᱵᱤᱱᱟ ᱠᱟᱱᱟ᱾ ᱵᱤᱴᱤ ᱦᱚᱸ᱾ ᱟᱹᱰᱤ ᱟᱹᱰᱤ ᱪᱟᱞᱟᱣ᱾ ᱮᱭ, ᱪᱮᱠᱟ ᱠᱚᱭᱚᱜ ᱟᱠᱟᱭ? ᱫᱟᱜ ᱠᱟᱹᱴᱤᱡ ᱧᱩ ᱢᱮ᱾ ᱥᱩᱨ ᱩᱛᱟᱹᱨ ᱟᱠᱟᱱᱟ᱾ ଭାଇ, ମୁଁ ମୟୂରଭଞ୍ଜ ବିଷୋଇରୁ କହୁଛି। Thank you. Bishoi ପଟେ ସେଇ ଯାହା ରାଇରଙ୍ଗପୁର ଥରେ ଯାଇଥିଲି, ଆକ୍ସିଡେଣ୍ଟ ହେଇଥିଲା, ଅବଶ୍ୟ ବ୍ଲଗରେ ସେଟା ମୁଁ ଦେଖେଇ ନଥିଲି। ସେଇ ଦିନଠୁ ଆଉ ଯାଇନି, ଆଉ ସେମିତି କେବେ ଅକେଜନ ହେଇନି। ନେକ୍ସଟ ଟାଇମ୍ ଦେଖି ବିଷୋଇ ଆଉ କାହାର ଯଦି ବାହାଘର ଫାହାଘର। ସେଠି କିଏ ଅଛି ନାକି? ହେଁ? ᱥᱮ ᱪᱮᱫ? ᱚᱠᱚᱭ ᱠᱚ ᱢᱮᱱᱟᱜ ᱠᱚᱣᱟ ᱚᱸᱰᱮ? ᱟᱨ ᱚᱠᱚᱭ ᱵᱟᱹᱪᱩᱜ ᱠᱚᱣᱟ᱾ ᱡᱚᱛᱚ ᱵᱟᱯᱞᱟ ᱪᱟᱵᱟ ᱟᱠᱟᱱᱟ ᱠᱚ᱾ ᱫᱟᱫᱟ ᱨᱤᱞᱤ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱵᱩᱰᱷᱤᱨᱟᱢ ᱦᱟᱸᱥᱫᱟ᱾ ᱟᱹᱰᱤ ᱠᱤᱭᱩᱴ ᱧᱮᱞᱚᱜ ᱠᱟᱱᱟᱭ ᱟᱭᱱᱚᱢ ᱵᱤᱴᱤ᱾ ᱦᱳᱭ, ᱠᱤᱭᱩᱴ ᱢᱟ ᱠᱤᱭᱩᱴ ᱜᱮᱭᱟᱭ, ᱟᱨ ᱥᱟᱶᱛᱮ ᱠᱟᱹᱴᱤᱡ ᱪᱩᱞᱩᱝ ᱥᱚᱭᱛᱟᱱ ᱵᱚᱫᱢᱟᱥ ᱦᱚᱸ ᱵᱚᱫᱢᱟᱥ᱾ ᱦᱮᱸ᱾ ᱢᱟᱱᱮ ᱚᱱᱟ ᱫᱚ ᱠᱷᱟᱹᱞᱤ ᱟᱹᱞᱤᱧ ᱧᱮᱞ ᱠᱟᱱᱟᱞᱤᱧ᱾ ᱦᱳᱭ᱾ ᱚᱱᱟ ᱵᱚᱫᱢᱟᱥᱤ ᱫᱚ ᱠᱷᱟᱹᱞᱤ ᱟᱹᱞᱤᱧ ᱧᱮᱞ ᱧᱟᱢᱮᱫᱼᱟ ᱞᱤᱧ, ᱚᱱᱟ ᱟᱹᱞᱤᱧ ᱵᱷᱤᱰᱤᱭᱳ ᱦᱚᱸ ᱵᱟᱹᱞᱤᱧ ᱠᱚᱨᱟᱣ ᱫᱟᱲᱮᱭᱟᱜ ᱠᱟᱱᱟᱞᱤᱧ᱾ ᱪᱮᱫᱟᱜ ᱩᱱᱤ ᱠᱮᱢᱮᱨᱟ ᱥᱟᱢᱱᱮ ᱪᱮᱫ ᱦᱚᱸ ᱵᱟᱭ ᱵᱟᱰᱟᱭᱟ, ᱱᱚᱝᱠᱟ᱾ ᱱᱚᱜᱼᱚᱭ ᱱᱚᱜᱼᱚᱭ᱾ ᱪᱮᱫ ᱦᱚᱸ ᱵᱟᱭ ᱵᱟᱰᱟᱭᱟ᱾ ମୋ ଘର ପୁରା ବିଷୟ ରାଇରଙ୍ଗପୁର ରୋଡ ଲାଇନରେ। ଓହୋ। ହଁ, ଥରେ ଯାଇଛି ତ ସେଇ ଲାଇନରେ, ଜଷ୍ଟ ଆଇଡିଆ ଅଛି ଯେ ସେଇ ଲାଇନରେ ହିଁ ସେଟା, ମାନେ ବିଷୟରୁ ସିଧା। ଦିଦି ᱠᱟᱹᱴᱤᱡ ᱩᱲᱤᱭᱟ ᱛᱮ ᱨᱚᱲ ᱢᱮᱥᱮ᱾ କିସ କହିବ କୁହ? ପଚାର। ପଚାର, ପଚାର, କ୍ୱେଶ୍ଚନ ପଚାର। ହଁ, କ୍ୱେଶ୍ଚନ ପଚାର, ମୁଁ କହିଦେବି। ଏଇ। ଭାଇ ଆମ ନୂଆପଡ଼ା ମେ, ସଂଯୁକ୍ତା। ଭାଇ ଆମ ଘର ପଟେ ଆସୁନୁ ବିଷୟ, ଆସନ୍ତୁ ବିଷୟ। ᱪᱤᱠᱟᱹᱭᱮᱱᱟᱭ? ᱛᱟᱞᱟ ᱛᱟᱞᱟ ᱨᱮ ᱩᱱᱤᱭᱟᱜ ᱵᱷᱤᱛᱤᱨ ᱨᱮ ᱵᱷᱩᱛ ᱵᱚᱞᱚᱱ ᱜᱮᱭᱟ᱾ ᱦᱮᱸ᱾ ᱟᱨ ᱩᱫᱽᱜᱟᱹᱨ ᱦᱚᱸ ᱩᱫᱽᱜᱟᱹᱨᱮ ᱠᱟᱱᱟ᱾ ᱦᱳᱭ᱾ ᱮᱠᱪᱩᱭᱮᱞᱤ ᱟᱹᱞᱤᱧ ᱠᱩᱞᱟᱨ ᱚᱯᱷ ᱟᱠᱟᱫ ᱟᱹᱞᱤᱧ, ᱵᱟᱠᱷᱟᱱ ᱟᱯᱮᱭᱟᱜ, ᱢᱟᱱᱮ ᱟᱹᱞᱤᱧᱟᱜ ᱨᱚᱲ ᱵᱟᱯᱮ ᱟᱸᱡᱚᱢ ᱫᱟᱲᱮᱭᱟᱜᱼᱟ᱾ ᱟᱨ ᱩᱫᱽᱜᱟᱹᱨ ᱠᱷᱟᱹᱛᱤᱨ ᱛᱮ ᱚᱱᱠᱟ ᱦᱩᱲᱤᱡᱼᱟ᱾ ᱤᱱᱟᱹ ᱠᱟᱛᱮ ᱯᱷᱟᱨᱥᱴ ᱥᱚᱨᱤ ᱯᱷᱚᱨ ᱢᱤ᱾ ᱫᱟᱫᱟ, ᱟᱞᱮ ᱫᱚ ᱡᱷᱟᱲᱠᱷᱚᱸᱰ ᱫᱤᱥᱚᱢ ᱠᱷᱚᱱ ᱟᱹᱵᱤᱱᱟᱜ ᱵᱷᱤᱰᱤᱭᱳ ᱞᱮ ᱧᱮᱞᱟ᱾ Thank you. ᱟᱹᱰᱤ ᱟᱹᱰᱤ ᱥᱟᱨᱦᱟᱣ᱾ ᱛᱟᱯᱚᱨᱮ ᱥᱚᱦᱟᱜᱤᱱᱤ ᱴᱩᱰᱩ, ᱦᱟᱭ ᱫᱤᱫᱤ᱾ ᱦᱮᱞᱳ᱾ ᱚᱠᱥᱚᱭ ᱠᱩᱢᱟᱨ ᱢᱩᱠᱷᱤ, how are you ᱵᱷᱟᱭ? ᱱᱩᱭ ᱪᱤᱱᱦᱟᱹᱣ ᱠᱟᱫᱤᱧ᱾ I am fine. And how about you? ᱱᱩᱭ ᱢᱟ ᱨᱟᱹᱜᱤ ᱪᱟᱵᱟᱜ ᱠᱟᱱ ᱫᱚᱭ᱾ फर्स्ट सॉरी फॉर, मैं आजकल ज़्यादा रिप्लाई नहीं दे पा रही हूँ, थोड़ा बिजी हूँ एग्ज़ाम सबके लिए, उसके लिए ही प्रिपरेशन में लगी हूँ। सो बीच बीच में देख लेती हूँ, आप लोग मुझे भूल तो नहीं गए हैं? नहीं, नहीं, लक्ष्मी हांसदा, तुम्हें भूले नहीं है। तुम पहले अपना एग्जाम प्रिपरेशन करो, पहला अपना करियर, उसके बाद यूट्यूब तो है, जब भी फ्री मिले देख लेना, ऐसे कोई पाबंदी नहीं कि आज ही देखना है। और देखते हो, वही हमारे लिए बहुत खुशी की बात है। ᱥᱚᱦᱟᱜᱤᱱᱤ ᱴᱩᱰᱩ, ᱟᱯᱮ ᱫᱚ ᱚᱲᱟᱜ ᱚᱠᱟᱨᱮ? ᱟᱵᱮᱱ ᱫᱚ ᱚᱲᱟᱜ ᱚᱠᱟᱨᱮ? ᱵᱟᱞᱮᱥᱚᱨ, ᱱᱚᱛᱮ ᱵᱟᱹᱞᱤᱭᱟᱯᱟᱲ ᱥᱮᱱ ᱨᱮᱜᱮ, ᱟᱨ ᱫᱤᱥᱚᱢ ᱫᱚ ᱵᱚᱨᱚᱰᱟ᱾ ᱵᱮᱴᱤ, ᱟᱢᱟᱜ ଘରକୁ ଆସିବାକୁ ଚାହୁଁନି ବୋଧେ। ନା, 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 ସିଏ ଯିବା ପାଇଁ ଚାହୁଁଛି, କିନ୍ତୁ ସିଏ ବର୍ତ୍ତମାନ ରାଗି ଗଲାଣି ନାହିଁ। ହଁ, ନାଇଁ, କୁଲି ମେ। ଭଲ ଅଛି, ତୁମେ ହଁ, ହଁ। ଭଲ ଅଛି। କେମିତି ଅଛନ୍ତି? ତମ କେମିତି ଅଛନ୍ତି? ହେ ନା? ହଁ, ତମେ କେମିତି ଅଛ? ᱵᱤᱴᱤᱭᱟᱜ ᱠᱤᱭᱩᱴ ᱠᱟᱛᱷᱟ ᱵᱷᱤᱰᱤᱭᱳ ᱟᱹᱜᱩᱭ ᱵᱤᱱ᱾ ᱫᱩᱞᱟᱹᱲᱤ ᱦᱮᱢᱵᱨᱚᱢ᱾ ᱵᱤᱴᱤ ᱵᱷᱤᱰᱤᱭᱳ ᱠᱮᱢᱮᱨᱟ ᱥᱟᱢᱟᱝ ᱨᱮ ᱟᱡᱟᱜ ᱨᱤᱭᱟᱠᱥᱚᱱ ᱮᱢᱚᱜᱼᱟᱭ ᱛᱚᱵᱮ ᱛᱚ᱾ ᱱᱚᱜᱼᱚᱭ, ᱱᱚᱜᱼᱚᱭ᱾ ᱢᱟᱱᱮ ᱩᱱᱤ ᱫᱚ ᱟᱡᱟᱜ ᱠᱟᱹᱢᱤ ᱨᱮᱜᱮ ᱢᱮᱱᱟᱭᱟ᱾ ᱟᱹᱞᱤᱧ ᱫᱚ ᱠᱳᱞᱠᱟᱛᱟ ᱠᱷᱚᱱ᱾ ᱳ, ᱟᱹᱰᱤ ᱟᱹᱰᱤ ᱥᱟᱨᱦᱟᱣ᱾ ᱡᱮᱢᱚᱱ ᱱᱚᱣᱟ ᱵᱟᱦᱱᱟ ᱨᱮ ᱤᱧ ᱠᱳᱞᱠᱟᱛᱟ, ᱢᱟᱞᱫᱟ, ᱯᱩᱨᱩᱞᱤᱭᱟᱹ, ᱵᱟᱝᱞᱟᱫᱮᱥ ᱠᱷᱚᱱ ᱦᱚᱸ ᱳᱭᱮᱥᱴ ᱵᱟᱝᱞᱟᱫᱮᱥ, ᱦᱳᱭ, ᱟᱹᱰᱤ ᱡᱟᱭᱜᱟ ᱠᱷᱚᱱ ᱡᱮᱦᱩ ᱟᱯᱮ ᱠᱚᱣᱟᱜ ᱠᱚᱢᱮᱱᱴ ᱠᱚ ᱦᱤᱡᱩᱜ ᱜᱮᱭᱟ, ᱛᱚ ᱟᱹᱰᱤ ᱨᱟᱹᱥᱠᱟᱹ ᱵᱩᱡᱷᱟᱹᱜ ᱜᱮᱭᱟᱞᱤᱧ ᱡᱮ ᱜᱚᱴᱟ ᱫᱤᱥᱚᱢ ᱠᱷᱚᱱ ᱧᱮᱞᱮᱫ ᱛᱟᱹᱞᱤᱧ ᱟᱯᱮ ᱵᱷᱤᱰᱤᱭᱳ᱾ ᱛᱚ ᱫᱟᱫᱟ ᱦᱤᱞᱤ, ᱟᱹᱵᱤᱱ ᱵᱷᱤᱰᱤᱭᱳ ᱡᱷᱚᱛᱚ ᱠᱚᱜᱮ ᱧᱮᱞ ᱜᱮᱭᱟᱞᱤᱧ, ᱟᱹᱰᱤ ᱜᱟᱱ ᱜᱮ ᱠᱩᱥᱤᱭᱟᱜ ᱵᱤᱱᱟᱞᱤᱧ᱾ ᱟᱹᱰᱤ ᱟᱹᱰᱤ ᱥᱟᱨᱦᱟᱣ ᱨᱩᱠᱢᱚᱬᱤ ᱢᱩᱨᱢᱩ᱾ Thank you. ᱦᱮᱸ, ᱡᱟᱢᱥᱮᱫᱽᱯᱩᱨ ᱵᱤᱱ ᱦᱮᱡ ᱵᱟᱲᱟ ᱟᱠᱟᱱᱟ? ᱵᱟᱝᱟ, ᱱᱤᱛᱚᱜ ᱚᱠᱟ ᱥᱮᱱ ᱦᱚᱸ ᱵᱟᱹᱞᱤᱧ ᱪᱟᱞᱟᱣ ᱟᱠᱟᱱᱟᱞᱤᱧ᱾ ᱫᱮᱠᱷᱤ᱾ ᱞᱤᱥᱴ ᱨᱮ ᱢᱮᱱᱟᱜᱼᱟ, ᱯᱞᱮᱱ ᱢᱮᱱᱟᱜᱼᱟ᱾ ᱠᱟᱞᱚᱢ ᱠᱚᱥᱮᱱ ᱱᱟᱦᱟᱜ ᱵᱟᱹᱭ ᱵᱟᱹᱭ ᱛᱮ ᱮᱛᱚᱦᱚᱵᱟᱞᱤᱧ ᱱᱟᱦᱟᱜ᱾ ᱫᱤᱫᱤ ᱟᱹᱰᱤ ᱢᱚᱡᱟ ᱜᱮ ᱨᱚᱲᱮᱫᱼᱟᱭ᱾ ᱦᱳᱭ᱾ ᱦᱳᱭ᱾ ᱦᱮᱸ, ᱩᱲᱤᱭᱟ ᱛᱮ ᱨᱚᱲ ᱢᱮ᱾ ᱟᱨ ᱩᱲᱤᱭᱟ ᱛᱮ ᱠᱩᱞᱤ ᱢᱮ, ᱩᱲᱤᱭᱟ ᱛᱮᱜᱮ ᱟᱱᱥᱟᱨ ᱮᱢᱟᱢᱟᱹᱧ᱾ দাদা বৌদি নমস্কার, কেমন আছেন? ᱦᱮᱸ᱾ ᱵᱟᱝᱞᱟ ᱛᱮᱫᱚ ᱱᱩᱭ ᱟᱱᱥᱟᱨ ᱮᱢᱟᱭ, ᱩᱲᱤᱭᱟ ᱛᱮᱫᱚ ᱤᱧ ᱟᱱᱥᱟᱨ ᱮᱢᱟᱹᱧ᱾ হ্যাঁ। নমস্কার, নমস্কার, গণেশ বাবু, আমরা দুজনেই, আমরা তিনজনেই ভালো আছি। তুমি কেমন আছো? ᱪᱮᱫ, ᱪᱮᱫ, ᱮᱭ ᱛᱚ, ᱮᱭ ᱛᱚ᱾ आप दोनों का वीडियो डेली देखते हैं, बहुत अच्छे बनाते हैं। Thank you. ᱥᱟᱢᱱᱮ ᱥᱮ ᱩᱱᱤ ᱨᱟᱹᱜᱤ ᱪᱟᱵᱟᱭᱮᱱᱟ᱾ ᱳᱦᱳ, ᱨᱟᱹᱜᱤ ᱪᱟᱵᱟᱭᱮᱱᱟᱭ ᱵᱤᱴᱤ ᱫᱚ᱾ ᱦᱮᱸ? ᱟᱨ ᱡᱟᱹᱥᱛᱤ ᱜᱷᱟᱹᱲᱤᱡ ᱫᱚ ᱦᱟᱸᱜ ᱵᱟᱹᱞᱤᱧ ᱛᱟᱦᱮᱱᱟᱞᱤᱧ, ᱵᱤᱴᱤ ᱨᱟᱹᱜᱤ ᱪᱟᱵᱟᱜ ᱠᱟᱱᱟᱭ᱾ ᱛᱚ, ᱦᱳᱭ᱾ ᱟᱨ 5-10 ᱢᱤᱱᱤᱴ ᱛᱟᱦᱮᱱᱟᱞᱤᱧ᱾ ᱳᱦᱳ, ᱪᱚᱞᱚ᱾ ᱩᱱᱤ ᱥᱟᱱᱟᱭ, ᱩᱱᱤ ᱨᱚᱲᱟᱭ᱾ ᱟᱢ ᱨᱚᱯᱚᱲᱟ? ᱩᱱᱤ᱾ ᱳ ᱦᱳ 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 ᱦᱳ᱾ ᱩᱱᱤ, ᱚᱱᱟ ᱠᱷᱟᱹᱛᱤᱨ ᱛᱮ ᱢᱳᱵᱟᱭᱤᱞ ᱦᱚᱸ ᱵᱟᱹᱞᱤᱧ ᱩᱰᱩᱠ ᱜᱮᱭᱟ ᱟᱹᱞᱤᱧ᱾ ᱛᱚ, ᱱᱚᱣᱟ ᱜᱮ ᱛᱟᱦᱮᱸ ᱞᱮᱱᱟ, ᱡᱟᱹᱥᱛᱤ ᱵᱟᱵᱚᱱ ᱨᱚᱯᱚᱲᱟ, ᱱᱩᱭ ᱨᱟᱹᱜᱤ ᱪᱟᱵᱟᱭᱮᱱᱟᱭ ᱱᱟᱦᱟᱜ᱾ ᱟᱨ ᱟᱪᱪᱷᱟ, ᱟᱪᱪᱷᱟ, ᱟᱪᱪᱷᱟ᱾ ଭାଉଜ ଧୀରେ ଧୀରେ ଶିଖିଯିବ ଓଡ଼ିଆ କଥା, ଓଡ଼ିଆ ଆଉ ବେଙ୍ଗଲୀରେ ଟିକେ ଟିକେ ଚେଞ୍ଜ ଅଛି। ହଁ, ହଁ, ᱟᱭᱱᱚᱢ ᱵᱤᱴᱤ ᱯᱩᱨᱟᱹ ᱟᱣᱩᱴ ᱚᱯᱷ ᱠᱚᱱᱴᱨᱳᱞ᱾ ᱦᱚᱸ, ᱱᱤᱛᱚᱜ ᱫᱚ ᱪᱟᱵᱟᱭᱮᱱ ᱛᱟᱹᱞᱤᱧᱟ᱾ ᱱᱚᱝᱠᱟ ᱜᱮ ᱛᱟᱦᱮᱸ ᱞᱮᱱᱟ ᱟᱹᱞᱤᱧᱟᱜ ᱵᱷᱤᱰᱤᱭᱳ᱾ ᱢᱤᱫᱴᱤᱡ ᱦᱩᱰᱤᱧ ᱥᱟ, ᱢᱤᱫᱴᱤᱡ ᱟᱯᱮ ᱥᱟᱞᱟᱜ ᱨᱟᱹᱥᱠᱟᱹ ᱥᱮᱭᱟᱨ ᱞᱟᱹᱜᱤᱫ ᱜᱮ ᱦᱮᱡ ᱞᱮᱱᱟᱞᱤᱧ᱾ ᱱᱤᱛᱚᱜ ᱧᱮᱞ ᱛᱟᱵᱚᱱ ᱯᱮ ᱱᱩᱭᱟᱜ᱾ ᱟᱵᱟᱨ ᱱᱚᱝᱠᱟ ᱜᱮ ᱦᱤᱡᱩᱜ ᱟᱹᱞᱤᱧ ᱱᱟ ᱛᱟᱞᱟ ᱛᱟᱞᱟ ᱨᱮ, ᱡᱩᱫᱤ ᱚᱠᱛᱚ ᱠᱚ ᱧᱟᱢᱟᱞᱤᱧ ᱱᱟ, ᱟᱨ ᱱᱩᱭᱟᱜ ᱢᱩᱰ ᱠᱚ ᱴᱷᱤᱠ ᱴᱷᱟᱠ ᱛᱟᱦᱮᱱᱟ᱾ ᱱᱤᱛᱚᱜ ᱫᱚ ᱟᱫᱚ ᱵᱟᱭ ᱟᱫᱚ ᱵᱟᱝ ᱛᱟᱦᱮᱱᱟ᱾ ᱵᱟᱭ ᱵᱟᱭ, ᱴᱟᱴᱟ᱾ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱛᱚ ᱴᱟᱴᱟ᱾ ᱵᱟᱭ ᱵᱟᱭ᱾ ᱟᱨ ᱚᱠᱚᱭ ᱠᱚᱣᱟᱜ ᱢᱮᱥᱮᱡᱽ ᱛᱟᱦᱮᱸ ᱫᱚᱦᱚᱭᱮᱱᱟ, ᱟᱞᱚ ᱯᱮ ᱟᱹᱲᱤᱥᱟ᱾ ᱦᱳᱭ᱾ ᱟᱯᱮ ᱠᱚᱢᱮᱱᱴ ᱦᱚᱸ ᱠᱚᱢᱮᱱᱴ ᱫᱟᱲᱮᱭᱟᱜᱼᱟ ᱯᱮ, ᱚᱠᱚᱭ ᱡᱩᱫᱤ ᱞᱟᱭᱤᱵᱷ ᱥᱴᱨᱤᱢᱤᱝ ᱞᱟᱥᱴ ᱫᱷᱟᱹᱵᱤᱡ ᱧᱮᱞᱮᱜᱼᱟ ᱯᱮ, ᱡᱩᱫᱤ ᱪᱮᱫ ᱠᱚ ᱠᱩᱠᱞᱤ ᱛᱟᱦᱮᱸ ᱠᱚᱜᱼᱟ, ᱟᱯᱮ ᱠᱩᱞᱤ ᱫᱟᱲᱮᱭᱟᱜᱼᱟ ᱯᱮ, ᱤᱧ ᱦᱟᱸᱜ ᱠᱚᱢᱮᱱᱴ ᱨᱮ ᱨᱤᱯᱞᱟᱭ ᱟᱹᱧ᱾ ᱴᱷᱤᱠ ᱜᱮᱭᱟ, ᱴᱟᱴᱟ᱾ ᱴᱟᱴᱟ᱾ ᱵᱟᱭ ᱵᱟᱭ᱾ ᱢᱟᱢᱟ ᱴᱟᱴᱟᱭ ᱢᱮ, ᱴᱟᱴᱟᱭ ᱢᱮ᱾ ᱴᱟᱴᱟᱭ ᱢᱮ᱾ ᱴᱟᱴᱟ᱾ ᱴᱟᱴᱟ᱾ ᱥᱟᱵ᱾ ᱦᱤᱡᱩᱜ, ᱦᱤᱡᱩᱜ, ᱦᱤᱡᱩᱜ᱾ ᱦᱳᱭ, ᱴᱷᱤᱠ ᱜᱮᱭᱟ, ᱟᱞᱚᱯᱮ ᱟᱹᱲᱤᱥᱚᱜᱼᱟ᱾ ᱱᱩᱭ ᱫᱚ ᱟᱹᱲᱤᱥ ᱪᱟᱵᱟᱭᱮᱱᱟᱭ᱾ ᱟᱫᱚ ᱵᱟᱵᱚᱱ ᱨᱚᱯᱚᱲᱟ, ᱨᱟᱜ ᱞᱮᱠᱷᱟᱱ ᱟᱹᱞᱤᱧ ᱦᱚᱸ ᱵᱮᱥ ᱵᱟᱹᱞᱤᱧ ᱵᱩᱡᱷᱟᱹᱣ ᱜᱮᱭᱟ᱾ ᱴᱟᱴᱟ, ᱞᱚᱠᱥᱢᱤ ᱯᱨᱤᱭᱟ, ᱞᱚᱠᱥᱢᱤ ᱦᱟᱸᱥᱫᱟ, ᱡᱚᱛᱚ ᱠᱚᱜᱮ, ᱥᱩᱱᱤᱛᱟ ᱥᱚᱨᱮᱱ, ᱥᱚᱝᱡᱩᱠᱛᱟ ᱯᱩᱸᱜᱤ, ᱡᱚᱛᱚ ᱠᱚᱜᱮ ᱴᱟᱴᱟ᱾ ᱦᱳᱭ, ᱡᱚᱛᱚ ᱠᱚᱜᱮ ᱥᱟᱹᱜᱩᱱ ᱧᱤᱫᱟᱹ᱾ ᱟᱨ ᱟᱞᱚᱯᱮ ᱟᱹᱲᱤᱥᱚᱜᱼᱟ, ᱱᱚᱝᱠᱟ ᱜᱮ ᱟᱹᱞᱤᱧ ᱦᱤᱡᱩᱜ ᱟᱹᱞᱤᱧ ᱱᱟᱦᱟᱜ, ᱡᱩᱫᱤ ᱞᱚᱜᱚᱱ ᱜᱮ ᱱᱟᱦᱟᱜ ᱟᱨᱦᱚᱸ ᱪᱮᱫ ᱠᱚ ᱨᱟᱹᱥᱠᱟᱹ ᱠᱷᱚᱵᱚᱨ ᱠᱚ ᱛᱟᱦᱮᱸ ᱞᱮᱠᱷᱟᱱ ᱱᱤᱦᱟᱹᱛᱤ ᱦᱤᱡᱩᱜ ᱟᱹᱞᱤᱧ ᱱᱟᱦᱟᱜ᱾ ᱴᱟᱴᱟ᱾